ᱦᱮᱞᱳ᱾ ᱜᱚᱝᱠᱮ, ᱥᱟᱹᱨᱤ ᱫᱚ ᱥᱟᱹᱨᱤ ᱢᱟᱱᱮ ᱡᱚᱦᱟᱨ᱾ ᱦᱚᱸ ᱜᱚᱝᱠᱮ, ᱡᱚᱦᱟᱨ, ᱡᱚᱦᱟᱨ᱾ ᱟᱹᱰᱤ ᱡᱚᱦᱟᱨ, ᱡᱚᱦᱟᱨ᱾ ᱟᱫᱚ ᱠᱷᱩᱜ ᱢᱟᱸᱫᱟ ᱠᱚ ᱧᱟᱢ ᱠᱮᱫ ᱵᱤᱱᱟ? ᱦᱮᱸ, ᱴᱷᱟᱱᱰᱟ ᱞᱟᱜᱟᱣᱱᱟ, ᱱᱚᱜᱼᱚᱭ ᱫᱚᱢᱮ ᱱᱚᱛᱮ ᱫᱚᱭ ᱰᱩᱸᱰᱨᱩᱜ ᱵᱟᱲᱟ ᱠᱮᱫᱟ, ᱫᱟᱜ ᱵᱟᱲᱟ ᱠᱮᱫᱟᱭ᱾ ᱴᱷᱤᱠ ᱜᱮᱭᱟ, ᱚᱱᱟ ᱯᱟᱜᱚ ᱯᱚᱨᱤᱵᱚᱨᱛᱚᱱᱚᱜ ᱠᱟᱱᱟ ᱪᱮ, ᱪᱮᱧᱡᱚᱜ ᱠᱟᱱᱟ, ᱚᱱᱟᱛᱮ ᱟᱵᱚᱣᱟᱜ ᱦᱚᱲᱢᱚ ᱚᱱᱟ ᱦᱤᱥᱟᱹᱵ ᱪᱮᱧᱡᱚᱜ ᱜᱮᱭᱟ᱾ ᱦᱮᱸ, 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 ᱦᱮᱸ᱾ ᱟᱨ ᱵᱚᱰᱤ ᱥᱟᱜ ᱱᱚᱣᱟ ᱫᱚ ᱯᱨᱟᱠᱨᱤᱛᱤᱠ ᱨᱮᱱᱟᱜ ᱥᱟᱹᱨᱤ ᱛᱮ ᱵᱟᱵᱚᱱ ᱮᱲᱮ ᱫᱟᱲᱮᱭᱟᱜᱼᱟ᱾ ᱯᱚᱨᱤᱵᱮᱥ ᱥᱟᱜ ᱮᱰᱡᱟᱥᱴ ᱞᱟᱹᱜᱤᱫ ᱛᱮ ᱵᱚᱰᱤ ᱦᱚᱸ ᱪᱮᱧᱡᱽ ᱫᱚᱨᱠᱟᱨ, ᱚᱱᱟᱛᱮ ᱠᱷᱩᱜ ᱢᱟᱸᱫᱟ ᱧᱟᱧᱟᱢᱟ᱾ ᱦᱮᱸ᱾ ᱦᱚᱸ᱾ ᱱᱚᱣᱟ ᱜᱮ ᱥᱟᱹᱨᱤ ᱯᱨᱚᱠᱨᱤᱛᱤ ᱫᱚ᱾ ᱦᱚᱸ, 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 ᱴᱷᱤᱠ ᱜᱮᱭᱟ᱾ ᱛᱩᱞᱩᱡ ᱫᱚ ᱮᱰᱡᱟᱥᱴ ᱠᱟᱛᱮ ᱩᱱᱤ ᱞᱮᱠᱟ ᱜᱮ ᱛᱟᱲᱟᱢ ᱦᱩᱭᱩᱜᱼᱟ᱾ ᱦᱳᱭ, ᱦᱳᱭ᱾ ᱢᱟᱱᱮ ᱡᱟᱦᱟᱸ ᱞᱮᱠᱟ ᱡᱩᱜᱽ ᱥᱟᱶ ᱛᱟᱲᱟᱢ ᱦᱩᱭᱩᱜᱼᱟ᱾ ᱦᱮᱸ᱾ ᱟᱨ ᱡᱟᱦᱟᱸ ᱡᱩᱜᱽ ᱥᱟᱶ ᱵᱟᱭ ᱛᱟᱲᱟᱢ ᱠᱮᱭᱟ, ᱩᱱᱤ ᱫᱚ ᱱᱚᱣᱟ ᱫᱷᱟᱹᱨᱛᱤ ᱠᱷᱚᱱ ᱢᱩᱪᱟᱹᱫᱚᱜᱼᱟᱭ᱾ ᱦᱮᱸ, ᱢᱩᱪᱟᱹᱫᱚᱜᱼᱟ᱾ ᱡᱟᱦᱟᱸ ᱞᱮᱠᱟ ᱥᱮᱫᱟᱭ ᱰᱟᱭᱱᱮᱥᱚᱨ ᱠᱚ ᱛᱟᱦᱮᱸ ᱠᱟᱱᱟ᱾ ᱟᱹᱰᱤ ᱜᱟᱱ ᱠᱚ ᱛᱟᱦᱮᱸ ᱠᱟᱱᱟ ᱚᱱᱠᱟ ᱜᱮ, ᱦᱮᱸ ᱪᱮ? ᱪᱟᱵᱟᱭᱮᱱᱟ ᱠᱚ᱾ ᱦᱚᱸ, ᱩᱱᱠᱩ ᱡᱩᱜᱽ ᱥᱟᱶ ᱛᱟᱲᱟᱢ ᱵᱟᱝᱛᱮ ᱩᱱᱠᱩ ᱠᱚ ᱪᱟᱵᱟᱜ ᱠᱟᱱᱟ᱾ ᱦᱮᱸ, ᱦᱮᱸ᱾ ᱪᱟᱵᱟᱭᱮᱱᱟ ᱠᱚ᱾ ᱟᱵᱚ ᱦᱚᱸ ᱚᱱᱠᱟ ᱜᱮ ᱡᱩᱜᱽ ᱥᱟᱶ ᱡᱩᱫᱤ ᱵᱟᱵᱚ ᱛᱟᱲᱟᱢᱟ, ᱟᱵᱚ ᱵᱚ ᱪᱟᱵᱟᱜᱼᱟ᱾ ᱟᱨ ᱪᱟᱵᱟᱜ ᱥᱮᱫ ᱜᱮ ᱪᱟᱞᱟᱣ ᱠᱟᱱᱟ ᱵᱚ᱾ ᱦᱮᱸ, ᱦᱮᱸ᱾ ᱮᱴᱟᱜ ᱡᱟᱹᱛᱤ ᱢᱟᱠᱚ ᱪᱟᱵᱟᱭᱮᱱ ᱜᱮᱭᱟ᱾ ᱦᱮᱸ, ᱦᱮᱸ᱾ ᱟᱹᱫᱤᱵᱟᱹᱥᱤ, ᱦᱮᱸ ᱪᱮ? ᱞᱟᱥᱴ ᱨᱮ ᱥᱟᱱᱛᱟᱲ ᱵᱚ ᱥᱟᱨᱮᱡ ᱠᱟᱱᱟ ᱱᱟᱦᱟᱜ᱾ ᱦᱮᱸ, ᱥᱟᱱᱛᱟᱲ ᱫᱚ ᱩᱱᱠᱩ ᱫᱚ ᱮᱠᱫᱚᱢ ᱥᱟᱹᱨᱤ ᱥᱟᱹᱨᱤ ᱜᱮ ᱦᱟᱸᱜ ᱥᱟᱱᱛᱟᱲ ᱞᱮᱠᱟ ᱠᱟᱛᱮ ᱵᱚᱱ ᱥᱟᱵ ᱫᱚᱦᱚ ᱠᱟᱜ ᱛᱮ ᱢᱮᱱᱟᱜ ᱛᱟᱵᱚᱱ ᱜᱮᱭᱟ ᱦᱟᱸᱜ᱾ ᱵᱟᱠᱷᱟᱱ ᱵᱟᱹᱠᱤ ᱠᱚᱫᱚ ᱦᱟᱥᱟ, ᱢᱟᱱᱮ ᱵᱷᱟᱥᱟ, ᱥᱟᱝᱥᱠᱨᱤᱛᱤ, ᱠᱟᱞᱪᱟᱨ, ᱟᱠᱚᱣᱟᱜ ᱤᱭᱩᱱᱤᱴᱤ ᱡᱚᱛᱚ ᱯᱨᱟᱭ ᱠᱚ ᱪᱟᱵᱟ ᱟᱹᱜᱩ ᱠᱟᱜᱼᱟ᱾ ᱦᱚᱸ, ᱟᱨ ᱥᱟᱱᱛᱟᱲ ᱦᱚᱸ ᱟᱵᱚ ᱦᱚᱸ ᱚᱱᱟ ᱪᱟᱵᱟᱜ ᱦᱚᱨ ᱨᱮᱜᱮ ᱢᱮᱱᱟᱜ ᱵᱚᱱᱟ, ᱦᱮᱸ ᱪᱮ? ᱦᱮᱸ᱾ ᱢᱟᱱᱮ ᱟᱵᱚ ᱵᱚ ᱞᱚᱯᱚᱜᱼᱟ, ᱪᱮᱫᱟᱜ ᱥᱮ ᱡᱩᱜᱽ ᱥᱟᱶ ᱵᱟᱵᱚ ᱛᱟᱲᱟᱢᱮᱫᱼᱟ᱾ ᱟᱵᱚ ᱢᱟ ᱡᱟᱦᱟᱱᱟᱜ ᱜᱮᱵᱚᱱ ᱥᱮᱫᱟᱭ, ᱥᱮᱫᱟᱭ, ᱥᱮᱫᱟᱭᱟᱜ ᱫᱚ ᱱᱮᱛᱟᱨ ᱫᱚ ᱵᱟᱭ ᱪᱟᱹᱞᱩᱜᱼᱟ᱾ ᱵᱟᱝ, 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 ᱥᱮᱫᱟᱭ ᱵᱟᱭ ᱪᱟᱹᱞᱩᱜᱼᱟ, ᱥᱮᱫᱟᱭ ᱴᱮᱠᱱᱳᱞᱚᱡᱤ ᱵᱟᱭ ᱪᱟᱹᱞᱩᱜᱼᱟ᱾ ᱦᱮᱸ, ᱦᱮᱸ᱾ ᱦᱮᱸ ᱪᱮ? ᱱᱤᱛᱚᱜ ᱥᱮᱫᱟᱭ ᱱᱟᱦᱟᱜ ᱦᱟᱯᱮᱱ, ᱥᱮᱫᱟᱭ ᱱᱟᱦᱟᱜ ᱦᱟᱯᱮᱱ, ᱥᱮᱫᱟᱭ ᱫᱤᱥᱟᱹᱭ ᱢᱮ ᱟᱨ ᱱᱟᱦᱟᱜ ᱱᱤᱨᱵᱟᱪᱚᱱ ᱢᱮ ᱟᱨ ᱦᱟᱯᱮᱱ ᱫᱤᱱ ᱨᱮ ᱪᱮᱫ ᱞᱮᱠᱟᱢ ᱪᱟᱞᱟᱜᱼᱟ᱾ ᱦᱮᱸ, ᱱᱚᱜᱼᱚ ᱱᱚᱣᱟ ᱢᱟᱱᱮ ᱪᱮᱫ ᱠᱚ ᱢᱮᱛᱟᱜ ᱠᱟᱱᱟ, ᱯᱨᱚᱛᱷᱚᱢ ᱥᱟᱹᱨᱤ, ᱫᱤᱛᱤᱭᱚ ᱥᱟᱹᱨᱤ, ᱛᱨᱤᱛᱤᱭᱚ ᱥᱟᱹᱨᱤ᱾ ᱯᱨᱚᱛᱷᱚᱢ ᱥᱟᱹᱨᱤ ᱦᱩᱭᱩᱜ ᱠᱟᱱᱟ ᱥᱮᱫᱟᱭ, ᱱᱟᱦᱟᱜ ᱥᱟᱹᱨᱤ ᱦᱩᱭᱩᱜ ᱠᱟᱱᱟ ᱱᱤᱛᱚᱜ, ᱫᱷᱤᱱᱟᱹᱝ ᱥᱟᱹᱨᱤ ᱦᱩᱭᱩᱜ ᱠᱟᱱᱟ ᱦᱟᱯᱮᱱ᱾ ᱦᱚᱸ᱾ ᱟᱫᱚ ᱢᱟᱱᱮ ᱟᱹᱞᱤᱧ ᱫᱚ ᱜᱚᱢᱠᱮ ᱱᱚᱣᱟ ᱞᱤᱧ ᱢᱮᱱᱮᱫᱼᱟ, ᱟᱵᱚ ᱫᱚ ᱥᱮᱫᱟᱭ ᱫᱚ ᱥᱮᱫᱟᱭ ᱞᱮᱠᱟ ᱠᱚ ᱵᱟᱧᱪᱟᱣ ᱞᱮᱱᱟ, ᱛᱚ ᱟᱵᱚ ᱞᱮᱠᱟ ᱵᱚ ᱵᱟᱧᱪᱟᱜᱼᱟ ᱪᱮ? ᱦᱮᱸ, ᱛᱚ ᱵᱟᱠᱷᱟᱡ ᱫᱚ᱾ ᱟᱵᱚ ᱞᱮᱠᱟ ᱡᱩᱫᱤ ᱵᱟᱵᱚ ᱵᱟᱧᱪᱟᱜᱼᱟ, ᱮᱱᱠᱷᱟᱱ ᱫᱚ ᱟᱵᱚ ᱢᱩᱪᱟᱹᱫᱚᱜ ᱜᱮᱭᱟ ᱵᱚ᱾ ᱢᱩᱪᱟᱹᱫ ᱢᱟᱱᱮ ᱟᱫᱚ ᱢᱟᱱᱮ ᱫᱟᱜᱽ ᱜᱮ ᱵᱟᱝ ᱧᱟᱢᱚᱜᱼᱟ᱾ ᱟᱨ ᱢᱩᱪᱟᱹᱫ ᱨᱮᱭᱟᱜ ᱠᱟᱨᱚᱱ ᱫᱚ ᱱᱚᱣᱟ ᱠᱟᱱᱟ, ᱟᱵᱚᱣᱟᱜ ᱡᱩᱢᱤᱫ ᱵᱟᱝᱛᱮ᱾ ᱦᱮᱸ, ᱦᱮᱸ, ᱦᱮᱸ᱾ ᱦᱮᱸ, ᱦᱮᱸ᱾ ᱟᱫᱚ ᱢᱟᱱᱮ ᱥᱟᱱᱛᱟᱲ ᱫᱚ ᱡᱩᱢᱤᱫᱚᱜ ᱟᱵᱚᱱ ᱪᱤᱠᱟᱹᱛᱮ? ᱥᱟᱱᱛᱟᱲᱚᱛᱛᱚ ᱥᱟᱹᱨᱤ ᱛᱮᱫ ᱡᱩᱫᱤ ᱵᱟᱠᱚ ᱥᱟᱵᱟ, ᱛᱤᱥ ᱨᱮ ᱵᱟᱠᱚ ᱡᱩᱢᱤᱫᱚᱜ ᱛᱟᱵᱚᱱᱟ ᱥᱟᱱᱛᱟᱲ᱾ ᱠᱟᱨᱚᱱ ᱟᱵᱚ ᱦᱩᱭᱩᱜ ᱠᱟᱱᱟ ᱵᱚᱱ ᱢᱟᱱᱮ ᱪᱮᱫ ᱚᱱᱟ ᱩᱯᱚᱥᱚᱨᱜᱚ, ᱚᱱᱩᱥᱚᱨᱜᱚ ᱟᱯᱮ ᱥᱮᱫ ᱫᱚ ᱪᱮᱫ ᱪᱚᱠᱚ ᱢᱮᱛᱟᱜᱼᱟ? ᱩᱯᱚᱥᱚᱨᱜᱚ ᱢᱟᱱᱮ ᱥᱚᱵᱫᱮᱨ ᱟᱜᱮ ᱵᱚᱥᱮ᱾ ᱦᱚᱸ, ᱦᱚᱸ᱾ ᱟᱨ ᱚᱱᱩᱥᱚᱨᱜᱚ ᱢᱟᱱᱮ ᱥᱚᱵᱫᱮᱨ ᱯᱚᱨᱮ ᱵᱚᱥᱮ᱾ ᱦᱳᱭ᱾ ᱟᱫᱚ ᱩᱯᱚᱥᱚᱨᱜᱚ ᱢᱤᱫᱴᱤᱡ ᱟᱵᱚᱣᱟᱜ ᱡᱩᱫᱤ ᱢᱤᱫᱴᱤᱡ ᱵᱚᱦᱚᱜ, ᱢᱤᱫᱴᱤᱡ ᱥᱟᱱᱛᱟᱲᱟᱜ ᱵᱚᱦᱚᱜ ᱡᱩᱫᱤ ᱢᱤᱫᱴᱤᱡ ᱠᱟᱱᱟ, ᱚᱱᱟ ᱵᱚᱦᱚᱜ ᱞᱟᱦᱟ ᱨᱮ ᱟᱨᱚ ᱵᱚᱦᱚᱜ ᱠᱚ ᱞᱟᱜᱟᱣᱟᱜ ᱠᱟᱱᱟ, ᱵᱩᱡᱽ ᱫᱟᱢ? ᱟᱪᱪᱷᱟ, ᱦᱳᱭ, ᱴᱷᱤᱠ ᱜᱮᱭᱟ, ᱚᱱᱟ ᱠᱚ ᱩᱯᱚᱥᱚᱨᱜᱚ ᱠᱚᱫᱚ ᱵᱟᱞᱟᱝ ᱜᱟᱞᱢᱟᱨᱟᱣ ᱠᱟᱱᱟ᱾ ᱟᱞᱟᱝ ᱛᱚᱞᱟ ᱪᱮᱫ ᱞᱟᱝ ᱨᱟᱠᱟᱵ ᱟᱠᱟᱫ, ᱟᱵᱚ ᱵᱚᱱ ᱢᱩᱪᱟᱹᱫᱚᱜ ᱠᱟᱱᱟ᱾ ᱦᱮᱸ, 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 ᱦᱮᱸ᱾ ᱦᱮᱸ ᱥᱮ? ᱟᱹᱵᱤᱱ ᱧᱮᱞ ᱵᱤᱱ ᱪᱮᱫ ᱞᱮᱠᱟ ᱵᱚᱱ ᱢᱩᱪᱟᱹᱫᱚᱜ ᱠᱟᱱᱟ᱾ ᱱᱤᱭᱟᱹ ᱵᱟᱨᱥᱤᱧ ᱟᱯᱮ ᱵᱮᱝᱜᱚᱞ ᱨᱮᱭᱟᱜ ᱠᱟᱛᱷᱟ᱾ ᱦᱮᱸ, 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 ᱦᱮᱸ᱾ ᱚᱱᱟ ᱚᱠᱟ ᱢᱟᱞᱫᱟ ᱥᱮᱫᱟᱜ ᱪᱮ ᱚᱠᱟ ᱩᱛᱛᱚᱨ ᱫᱤᱱᱟᱡᱽᱯᱩᱨ ᱪᱮ ᱫᱚᱠᱠᱷᱤᱱ ᱫᱤᱱᱟᱡᱽᱯᱩᱨ ᱨᱮᱭᱟᱜ ᱠᱟᱛᱷᱟ ᱠᱟᱱᱟ᱾ ᱩᱱᱤ ᱢᱤᱫᱴᱤᱡ ᱠᱚᱲᱟ 12 ᱪᱮ 16 ᱵᱚᱪᱷᱚᱨ ᱜᱤᱫᱽᱨᱟᱹ ᱠᱟᱱᱟᱭ᱾ 12 ᱵᱚᱪᱷᱚᱨ, 12 ᱵᱚᱪᱷᱚᱨ, ᱮᱱᱮᱧ ᱧᱮᱞᱮᱫ ᱛᱟᱦᱮᱱᱟ᱾ ᱦᱚᱸ, ᱩᱱᱤ ᱚᱠᱟ ᱥᱮᱫ ᱤᱫᱤ ᱠᱟᱛᱮ ᱠᱚ ᱨᱮᱯ ᱠᱮᱫᱮᱭᱟ, ᱜᱚᱬᱚ ᱫᱷᱩᱨᱥᱚᱱ, ᱥᱟᱸᱜᱮ ᱦᱚᱲ ᱛᱮᱠᱚ ᱨᱮᱯ ᱠᱮᱫᱮᱭᱟ ᱟᱨ ᱠᱚ ᱢᱟᱨᱰᱟᱨ ᱠᱮᱫᱮᱭᱟ᱾ ᱦᱮᱸ, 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 ᱦᱮᱸ᱾ ᱱᱚᱜᱼᱚ ᱱᱚᱝᱠᱟ ᱟᱵᱚ ᱠᱚ ᱯᱚᱥᱲᱟᱣ ᱪᱟᱵᱟᱭᱮᱫ ᱵᱚᱱᱟ᱾ ᱦᱮᱸ, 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 ᱦᱮᱸ᱾ ᱦᱮᱸ ᱪᱮ? ᱟᱨ ᱚᱸᱰᱮ ᱡᱩᱫᱤ ᱜᱚᱲᱚ ᱜᱚᱯᱚᱲᱚ ᱩᱠᱩᱨᱤᱡ ᱟᱵᱚ ᱵᱟᱵᱚ ᱚᱰᱚᱠᱚᱜ ᱠᱟᱱᱟ, ᱛᱤᱱᱟᱹᱜ ᱦᱚᱲ ᱠᱚ ᱚᱰᱚᱠ ᱟᱠᱟᱱᱟ ᱱᱟᱦᱟᱜ, ᱩᱱᱠᱩ ᱧᱮᱞᱮᱫ ᱠᱚᱣᱟ ᱯᱮᱯᱟᱨ ᱨᱮ, ᱱᱟᱦᱟᱜ ᱴᱤᱵᱷᱤ ᱠᱚᱨᱮ, ᱥᱳᱥᱟᱞ ᱢᱤᱰᱤᱭᱟ ᱠᱚᱨᱮ ᱥᱮᱸᱜᱮᱞ ᱚᱵᱷᱤᱡᱟᱱ ᱜᱮ᱾ ᱵᱟᱫ ᱵᱟᱹᱠᱤ ᱩᱱᱟᱹᱜ ᱰᱷᱮᱨ ᱥᱚᱝᱜᱚᱴᱷᱚᱱ ᱢᱮᱱᱟᱜ ᱵᱚᱱᱟ, ᱩᱱᱟᱹᱜ ᱰᱷᱮᱨ ᱯᱟᱨᱴᱤ ᱢᱮᱱᱟᱜᱼᱟ, ᱚᱠᱚᱭ ᱯᱟᱨᱴᱤ ᱦᱚᱸ ᱵᱟᱝᱟ, ᱚᱠᱚᱭ ᱥᱚᱝᱜᱚᱴᱷᱚᱱ ᱦᱚᱸ ᱵᱟᱝ, ᱚᱠᱚᱭ ᱮᱢᱮᱞᱮ ᱵᱟᱝ, ᱚᱠᱚᱭ ᱮᱢᱯᱤ ᱦᱚᱸ ᱵᱟᱝ ᱜᱮ᱾ ᱦᱮᱸ, ᱟᱫᱚ ᱡᱚᱛᱚ ᱦᱚᱲᱟᱜ ᱜᱮ ᱢᱤᱫᱴᱮᱱ ᱨᱟᱡᱽᱱᱳᱭᱛᱤᱠ ᱯᱚᱞᱤᱴᱤᱠᱥ ᱫᱚ ᱢᱮᱱᱟᱜ ᱜᱮᱭᱟ᱾ ᱟᱨ ᱱᱤᱛᱚᱜ ᱱᱚᱜᱼᱚᱭ ᱡᱮᱢᱚᱱ ᱟᱯᱲᱮ ᱠᱚᱫᱚ ᱛᱮᱦᱮᱧ ᱮᱢ ᱵᱟᱲᱟᱭᱮᱫᱟ, ᱤᱧ ᱫᱚ ᱛᱮᱦᱮᱧ ᱤᱧ ᱧᱮᱞ ᱮᱫᱟ᱾ ᱦᱳᱭ, ᱦᱳᱭ᱾ ᱛᱟᱨᱯᱚᱨᱮ ᱡᱚᱛᱚ ᱡᱟᱭᱜᱟ ᱨᱮ ᱡᱚᱛᱚ ᱦᱚᱲᱟᱜ ᱥᱚᱢᱟᱱ ᱵᱟᱹᱱᱩᱜᱼᱟ᱾ ᱟᱯᱮ ᱵᱮᱝᱜᱚᱞ ᱨᱮ ᱩᱱᱟᱹᱜ ᱰᱷᱮᱨ ᱯᱟᱨᱴᱤ ᱢᱮᱱᱟᱜᱼᱟ, ᱩᱱᱟᱹᱜ ᱰᱷᱮᱨ ᱥᱚᱝᱜᱚᱴᱷᱚᱱ ᱢᱮᱱᱟᱜᱼᱟ᱾ ᱦᱮᱸ, ᱳᱰᱤᱥᱟ ᱨᱮᱦᱚᱸ, ᱵᱤᱦᱟᱨ ᱨᱮᱦᱚᱸ, ᱵᱮᱝᱜᱚᱞ ᱨᱮᱦᱚᱸ, ᱜᱚᱴᱟ ᱜᱮ᱾ ᱮᱠᱮᱱ ᱠᱷᱟᱹᱞᱤ ᱡᱤᱨᱳ ᱜᱮ᱾ ᱠᱷᱟᱹᱞᱤ ᱩᱱᱤ ᱥᱟᱞᱠᱷᱟᱱ ᱢᱩᱨᱢᱩ ᱜᱮ, ᱱᱩᱭ ᱟᱡ ᱨᱮᱱ ᱱᱟᱦᱟᱜ ᱦᱚᱲ ᱛᱤᱱᱟᱹᱜ ᱢᱮᱱᱟᱜ ᱠᱚᱣᱟ, ᱱᱩᱠᱩ ᱥᱮᱸᱜᱮᱞ ᱚᱵᱷᱤᱡᱟᱱ ᱠᱚᱲᱟ, ᱩᱱᱠᱩ ᱠᱚ ᱚᱰᱚᱠᱚᱜ ᱠᱟᱱᱟ᱾ ᱦᱮᱸ, ᱚᱱᱟ ᱦᱚᱸ ᱥᱟᱹᱨᱤ, ᱚᱱᱟ ᱦᱚᱸ ᱮᱲᱮ ᱫᱚ ᱵᱟᱝ ᱢᱮᱱ ᱜᱟᱱᱚᱜᱼᱟ᱾ ᱱᱚᱣᱟ ᱨᱮᱫᱚᱧ ᱧᱮᱞ ᱠᱮᱫᱟ, ᱢᱮᱱᱠᱷᱟᱱ ᱡᱚᱠᱷᱚᱱ ᱪᱚᱯᱲᱟ ᱨᱮᱠᱚ ᱞᱚ ᱦᱚᱪᱚᱭᱮᱱᱟ ᱥᱮ ᱴᱷᱩ ᱦᱚᱪᱚᱭᱮᱱᱟ ᱠᱚ, ᱩᱱ ᱫᱚ ᱥᱮᱸᱜᱮᱞ ᱵᱟᱠᱚ ᱪᱟᱞᱟᱣ ᱠᱟᱱᱟ ᱚᱸᱰᱮ᱾ ᱟᱸᱡᱚᱢ ᱢᱮ ᱜᱚᱢᱠᱮ, ᱚᱱᱟ ᱦᱚᱸ ᱤᱧ ᱨᱤᱯᱳᱨᱴ ᱤᱧ ᱠᱟᱞᱮᱠᱥᱚᱱ ᱠᱮᱜᱼᱟ᱾ ᱪᱚᱯᱲᱟ ᱨᱮᱭᱟᱜ ᱠᱷᱚᱵᱚᱨ ᱫᱚ ᱮᱠᱪᱩᱭᱮᱞᱤ ᱵᱟᱠᱚ ᱵᱟᱲᱟᱭᱟ ᱵᱮᱥ ᱴᱷᱤᱠ ᱫᱚ᱾ ᱛᱤᱱᱟᱹᱜ ᱜᱟᱱ ᱢᱤᱰᱤᱭᱟ ᱠᱚ ᱚᱰᱚᱠ ᱠᱮᱜᱼᱟ ᱟᱞᱛᱩ ᱯᱷᱟᱞᱛᱩᱣᱟᱜ, ᱥᱮᱸᱜᱮᱞᱟᱜ ᱚᱵᱷᱤᱡᱟᱱ ᱵᱤᱨᱳᱫᱷ ᱛᱮᱠᱚ ᱨᱚᱲ ᱠᱮᱜᱼᱟ᱾ ᱵᱟᱝ, ᱵᱟᱝ, ᱚᱸᱰᱮ ᱡᱟᱦᱟᱸᱧ ᱧᱮᱞ ᱮᱫᱟ, ᱢᱟᱱᱮ ᱤᱧ ᱛᱚ ᱟᱫᱚ ᱩᱱᱠᱩ ᱫᱚᱠᱚ ᱛᱷᱤᱨ ᱮᱱᱟ᱾ ᱤᱧ ᱞᱟᱹᱭ ᱟᱵᱤᱱ ᱠᱟᱹᱱᱟᱹᱧ ᱥᱟᱹᱨᱤ ᱠᱟᱛᱷᱟ᱾ ᱚᱸᱰᱮ ᱫᱚ ᱩᱱᱠᱩ ᱡᱟᱦᱟᱸ ᱨᱩᱯᱥᱟ ᱦᱟᱸᱥᱫᱟ ᱠᱚᱠᱚ ᱛᱟᱦᱮᱸ, ᱪᱤᱞᱤ ᱠᱚ, ᱦᱮᱸ ᱥᱮ? ᱦᱮᱸ᱾ ᱩᱱᱠᱩ ᱫᱚ ᱚᱱᱛᱮᱱ ᱠᱚ ᱦᱚᱲ ᱠᱟᱱᱟ ᱠᱚ᱾ ᱦᱮᱸ, ᱟᱫᱚ ᱜᱚᱢᱠᱮ ᱟᱸᱡᱚᱢ ᱢᱮ, ᱚᱸᱰᱮ ᱡᱟᱦᱟᱸ ᱨᱚᱢᱮᱥ ᱵᱟᱹᱵᱩᱭ ᱪᱟᱞᱟᱣ, ᱩᱱᱤ ᱫᱚ ᱰᱟᱠᱛᱟᱨ ᱛᱚ, ᱱᱤᱨᱚᱯᱮᱠᱠᱷᱚ ᱦᱚᱲ᱾ ᱟᱨ ᱤᱧ ᱦᱚᱸ ᱩᱱ ᱥᱚᱢᱚᱭ ᱫᱚ ᱱᱚᱰᱮ ᱫᱚ ᱡᱟᱦᱟᱸ ᱜᱮ, ᱡᱟᱦᱟᱸ ᱟᱲᱮ ᱯᱮ ᱫᱷᱚᱨᱚᱢ ᱠᱮᱫ, ᱡᱟᱦᱟᱸ ᱜᱮᱯᱮ ᱯᱟᱨᱴᱤ ᱠᱮᱫ, ᱟᱲᱮ ᱥᱟᱱᱛᱟᱲ ᱠᱚ ᱞᱚ ᱦᱚᱪᱚᱜ ᱠᱟᱱᱟ, ᱪᱟᱞᱟᱜ ᱯᱮ᱾ ᱵᱟᱯᱤ ᱫᱟᱧ ᱯᱷᱳᱱ ᱟᱫᱮ ᱛᱟᱦᱮᱱᱟ᱾ ᱛᱟᱨᱯᱚᱨᱮ ᱨᱚᱢᱮᱥ ᱠᱤᱥᱠᱩᱭ ᱪᱟᱞᱟᱣ ᱞᱮᱱᱟ ᱚᱸᱰᱮ, ᱟᱵᱚᱣᱟᱜ ᱥᱟᱨᱱᱟ ᱛᱷᱟᱱ ᱧᱮᱞᱚᱜ ᱠᱟᱱᱟ ᱚᱸᱰᱮ, ᱥᱟᱨᱱᱟ ᱛᱷᱟᱱ ᱨᱮᱱᱟᱜ ᱡᱷᱟᱱᱰᱟ ᱧᱮᱞᱚᱜ ᱠᱟᱱᱟ᱾ ᱮᱵᱚᱝ ᱥᱮᱸᱜᱮᱞ ᱚᱵᱷᱤᱡᱟᱱᱟᱜ ᱚᱱᱟ ᱡᱟᱦᱟᱸ ᱟᱵᱚᱣᱟᱜ ᱡᱟᱦᱟᱸ ᱯᱷᱞᱟᱜᱽ ᱛᱟᱵᱚᱱ ᱥᱮᱸᱜᱮᱞ ᱚᱵᱷᱤᱡᱟᱱ ᱠᱷᱚᱡ, ᱚᱱᱟ ᱠᱚ ᱚᱸᱰᱮ ᱥᱟᱵ ᱵᱟᱲᱟ ᱟᱠᱟᱫᱟ ᱨᱚᱢᱮᱥ ᱠᱤᱥᱠᱩ᱾ ᱟᱫᱚ ᱮᱠᱷᱚᱱ ᱡᱟᱦᱟᱸ ᱫᱚ ᱡᱟᱦᱟᱸ ᱞᱮᱠᱟ ᱜᱮ, ᱡᱮᱦᱮᱛᱩ ᱟᱵᱚ ᱵᱚᱱ ᱴᱷᱩ ᱞᱚ ᱜᱚᱡ ᱦᱚᱪᱚᱜ ᱠᱟᱱᱟ, ᱟᱵᱚ ᱥᱟᱱᱛᱟᱲ ᱠᱚ, ᱚᱸᱰᱮ ᱚᱸᱰᱮ ᱫᱚ ᱩᱱ ᱫᱚ ᱠᱤᱱᱛᱩ ᱥᱮᱸᱜᱮᱞ ᱚᱵᱷᱤᱡᱟᱱ ᱫᱚ ᱛᱟᱭᱚᱢ ᱛᱮᱦᱚᱸ ᱵᱟᱝ, ᱞᱟᱦᱟ ᱛᱮᱦᱚᱸ ᱵᱟᱭ ᱪᱟᱞᱟᱣ ᱞᱮᱱᱟ, ᱠᱤᱱᱛᱩ ᱵᱮᱥ ᱴᱷᱤᱠ ᱤᱧ ᱞᱟᱹᱭ ᱟᱹᱵᱤᱱ ᱠᱟᱱᱟ, ᱚᱸᱰᱮᱱᱟᱜ ᱠᱟᱛᱷᱟ, ᱪᱟ ᱵᱟᱜᱟᱱ ᱨᱮ, ᱚᱱᱟ ᱪᱟ ᱵᱟᱜᱟᱱ ᱨᱮᱭᱟᱜ ᱠᱟᱛᱷᱟ ᱫᱚ ᱱᱚᱝᱠᱟ ᱠᱟᱱᱟ᱾ ᱦᱮᱸ᱾ ᱚᱸᱰᱮᱱᱤᱡ ᱱᱮᱛᱟᱭ ᱛᱟᱦᱮᱸ ᱠᱟᱱᱟ ᱪᱤᱞᱤ? ᱨᱩᱯᱥᱟ ᱦᱟᱸᱥᱫᱟ ᱟᱨ ᱪᱤᱞᱤ? ᱫᱩᱨᱜᱟᱹ ᱢᱩᱨᱢᱩ᱾ ᱦᱮᱸ᱾ ᱟᱨ ᱢᱤᱫᱴᱤᱡ ᱪᱤᱞᱤ? ᱨᱩᱯᱥᱟ ᱦᱟᱸᱥᱫᱟ, ᱫᱩᱨᱜᱟᱹ ᱢᱩᱨᱢᱩ, ᱥᱚᱨᱠᱟᱨ ᱢᱩᱨᱢᱩ᱾ ᱥᱚᱨᱠᱟᱨ, ᱱᱩᱠᱩ ᱯᱮ ᱦᱚᱲ᱾ ᱦᱮᱸ, ᱦᱮᱸ᱾ ᱱᱩᱠᱩ ᱫᱚ ᱚᱸᱰᱮᱱ ᱠᱚ ᱢᱤᱫᱴᱤᱡ ᱦᱚᱲ ᱠᱟᱱᱟ ᱠᱚ, ᱚᱱᱛᱮᱱ ᱠᱚ ᱱᱟᱦᱟᱜ᱾ ᱦᱮᱸ, ᱦᱮᱸ, ᱦᱮᱸ᱾ ᱩᱱᱤ ᱫᱩᱨᱜᱟᱹ ᱪᱮ ᱨᱩᱯᱥᱟ ᱫᱚ ᱥᱟᱺᱜᱤᱧ ᱜᱮᱭᱟ ᱱᱟᱦᱟᱜ ᱚᱸᱰᱮ ᱠᱷᱚᱱᱟᱜ ᱫᱚ, ᱪᱟ ᱵᱟᱜᱟᱱ ᱠᱷᱚᱱᱟᱜ ᱫᱚ᱾ ᱦᱮᱸ᱾ ᱛᱚ ᱚᱱᱟ ᱫᱚ ᱥᱚᱨᱠᱟᱨᱟᱜ ᱡᱟᱭᱜᱟ ᱠᱟᱱᱟ᱾ ᱦᱮᱸ, ᱚᱸᱰᱮ ᱦᱮᱸ, ᱦᱮᱸ᱾ ᱪᱟ ᱵᱟᱜᱟᱱᱮ ᱵᱮᱱᱟᱣ ᱞᱟᱜᱼᱟ᱾ ᱦᱮᱸ, ᱦᱮᱸ᱾ ᱦᱮᱸ ᱪᱮ? ᱛᱚ ᱩᱱᱤ ᱪᱤᱞᱤ ᱴᱤ, ᱯᱟᱨᱟᱞᱟᱞ ᱴᱤ ᱠᱳᱢᱯᱟᱱᱤ᱾ ᱦᱮᱸ᱾ ᱦᱮᱸ᱾ ᱛᱚ ᱩᱱᱤ ᱚᱸᱰᱮ ᱠᱟᱨᱵᱟᱨᱮ ᱪᱟᱹᱞᱩᱭᱮᱫᱼᱟ᱾ ᱛᱚ ᱚᱱᱟ ᱥᱩᱨ ᱨᱮᱜᱮ ᱟᱨᱚ ᱪᱷᱟᱹᱛᱤᱠ ᱢᱮᱱᱟᱜ ᱠᱚᱣᱟ, ᱱᱩᱠᱩ ᱪᱤᱞᱤ ᱯᱟᱴᱷᱟᱱ ᱠᱚᱠᱚ ᱢᱮᱛᱟ ᱠᱚᱣᱟ ᱟᱨ ᱪᱤᱞᱤ ᱡᱟᱹᱛᱤ ᱪᱚᱠᱚ ᱢᱮᱛᱟ ᱠᱚᱣᱟ, ᱦᱮᱸ ᱪᱮ? ᱦᱮᱸ᱾ ᱩᱱᱠᱩ ᱠᱚ ᱥᱚᱲᱚᱡᱚᱱᱛᱨᱚ ᱠᱮᱜᱼᱟ ᱡᱮ ᱩᱱᱤ ᱠᱳᱢᱯᱟᱱᱤ ᱠᱚ ᱞᱚᱥ ᱠᱮᱫᱮᱭᱟ᱾ ᱦᱮᱸ᱾ ᱦᱮᱸ ᱪᱮ? ᱞᱚᱥ ᱠᱮᱫᱮ ᱠᱷᱟᱱ ᱠᱚ ᱩᱱᱤ ᱪᱮᱫ ᱮ ᱢᱮᱱ ᱠᱮᱜᱼᱟ, ᱠᱳᱢᱯᱟᱱᱤ, ᱤᱧ ᱫᱚ ᱴᱮᱱᱰᱟᱨᱤᱧ ᱵᱟᱹᱭᱥᱟᱹᱣᱟ᱾ ᱦᱮᱸ᱾ ᱦᱮᱸ ᱪᱮ? ᱡᱟᱦᱟᱸ ᱞᱮᱠᱟ ᱱᱤᱛᱚᱜ ᱫᱤᱥᱚᱢ ᱨᱮ ᱴᱮᱱᱰᱟᱨ ᱜᱮ ᱪᱟᱹᱞᱩᱜ ᱠᱟᱱᱟ᱾ ᱦᱮᱸ, ᱦᱮᱸ᱾ ᱴᱮᱱᱰᱟᱨ ᱮᱢ ᱠᱮᱜᱼᱟᱭ, ᱦᱮᱸ᱾ ᱚᱸᱰᱮ ᱱᱩᱠᱩ ᱠᱚ ᱤᱫᱤ ᱠᱮᱜᱼᱟ, ᱱᱩᱠᱩ ᱱᱟᱜ ᱯᱟᱴᱷᱟᱱ ᱠᱚ ᱟᱨ ᱪᱤᱞᱤ ᱱᱟᱜ ᱡᱟᱹᱛᱤ ᱢᱮᱱᱟᱜ ᱠᱚ ᱩᱱᱠᱩ᱾ ᱦᱮᱸ, ᱦᱮᱸ, ᱦᱮᱸ᱾ ᱛᱚ ᱱᱚᱰᱮ ᱡᱟᱦᱟᱸ ᱞᱩᱯᱥᱟ ᱦᱟᱸᱥᱫᱟ ᱱᱩᱠᱩ ᱱᱟᱜ ᱪᱮ ᱫᱩᱨᱜᱟᱹ ᱱᱩᱠᱩ ᱠᱚ ᱧᱮᱞ ᱠᱮᱜᱼᱟ, ᱟᱞᱮ ᱢᱟ ᱵᱟᱞᱮ ᱯᱟᱲᱟᱜ ᱠᱟᱱᱟ᱾ ᱦᱮᱸ, ᱦᱮᱸ, ᱦᱮᱸ᱾ ᱟᱪᱪᱷᱟ, ᱱᱩᱭ ᱫᱚ ᱵᱟᱰᱟᱭ ᱟᱠᱟᱫ ᱱᱟᱦᱟᱜ ᱥᱮᱸᱜᱮᱞ ᱚᱵᱷᱤᱡᱟᱱ ᱢᱤᱫᱴᱤᱡ ᱥᱚᱝᱜᱚᱴᱷᱚᱱ ᱠᱟᱱᱟ, ᱟᱹᱫᱤᱵᱟᱹᱥᱤ ᱞᱟᱹᱜᱤᱫ ᱠᱟᱹᱢᱤ ᱠᱟᱱᱟ᱾ ᱦᱮᱸ, ᱱᱩᱭ ᱫᱚ ᱱᱩᱠᱩ ᱥᱟᱶ ᱡᱚᱯᱲᱟᱣ ᱮᱱᱟᱭ᱾ ᱦᱮᱸ, ᱦᱮᱸ, ᱦᱮᱸ᱾ ᱡᱚᱯᱲᱟᱣ ᱠᱟᱛᱮ ᱱᱩᱠᱩ ᱯᱩᱨᱟᱹ ᱠᱚ ᱟᱱᱫᱳᱞᱚᱱ ᱠᱮᱜᱼᱟ, ᱟᱠᱚᱣᱟᱜ ᱯᱟᱣᱟᱨ ᱠᱚ ᱫᱮᱠᱷᱟᱣ ᱠᱮᱜᱼᱟ, ᱮᱠᱚᱛᱟ᱾ ᱦᱮᱸ ᱪᱮ? ᱚᱱᱟᱛᱮ ᱩᱱᱤ ᱚᱱᱟ ᱫᱚ ᱵᱮᱱᱤᱯᱷᱤᱴ ᱮ ᱧᱟᱢ ᱠᱮᱜᱼᱟᱭ᱾ ᱦᱮᱸ, ᱟᱫᱚ ᱤᱧ ᱫᱚ ᱱᱚᱣᱟᱧ ᱢᱮᱱ ᱞᱟᱹᱜᱤᱫᱚᱜ ᱠᱟᱱᱟ᱾ ᱟᱪᱪᱷᱟ, ᱟᱸᱡᱚᱢ ᱵᱤᱱ᱾ ᱦᱮᱸ᱾ ᱵᱮᱱᱤᱯᱷᱤᱴ ᱮ ᱧᱟᱢ ᱠᱮᱜᱼᱟ ᱪᱮ ᱚᱸᱰᱮ? ᱞᱟᱥᱴ ᱨᱮ ᱱᱚᱝᱠᱟᱭᱮᱱᱟ, ᱪᱮᱫ ᱪᱚ ᱜᱚᱱᱰᱚᱜᱳᱞ, ᱵᱮᱱᱤᱯᱷᱤᱴ ᱮ ᱧᱟᱢ ᱠᱮᱜᱼᱟ ᱚᱸᱰᱮ᱾ ᱛᱟᱨᱯᱚᱨ ᱱᱚᱣᱟ ᱛᱟᱭᱚᱢ ᱛᱮ ᱵᱟᱲᱟᱭ ᱠᱮᱜᱼᱟ ᱩᱱᱤ ᱢᱳᱦᱚᱱ ᱦᱟᱸᱥᱫᱟ ᱡᱮ ᱱᱚᱣᱟ ᱫᱚ ᱮᱠᱪᱩᱭᱮᱞᱤ ᱫᱚ ᱱᱚᱣᱟ ᱫᱚ ᱟᱹᱫᱤᱵᱟᱹᱥᱤ ᱦᱟᱥᱟ ᱫᱚ ᱵᱟᱝ ᱠᱟᱱᱟ᱾ ᱩᱱᱤ ᱥᱟᱦᱟᱭᱮᱱᱟᱭ᱾ ᱩᱱ ᱡᱚᱠᱷᱚᱱ ᱩᱱᱠᱩ ᱵᱟᱞᱟ ᱠᱚ ᱢᱮᱱ ᱠᱮᱜᱼᱟ ᱡᱮ ᱤᱱᱟᱹᱜ ᱴᱟᱠᱟ ᱟᱞᱮ ᱞᱮ ᱮᱢᱟ ᱯᱮᱭᱟ, ᱪᱮᱫ ᱞᱮᱠᱟ ᱠᱚ ᱜᱟᱞᱢᱟᱨᱟᱣ ᱠᱮᱜᱼᱟ, ᱦᱮᱸ ᱪᱮ? ᱦᱮᱸ, ᱦᱮᱸ᱾ ᱚᱱᱠᱟᱱᱟᱜ ᱩᱱᱟᱹᱜ ᱰᱤᱴᱮᱞ ᱫᱚ ᱵᱟᱹᱧ ᱵᱟᱲᱟᱭᱟ, ᱡᱟᱦᱟᱸ ᱛᱤᱱᱟᱹᱜ ᱤᱧ ᱞᱟᱹᱭᱟᱢ ᱠᱟᱱᱟ ᱤᱧ ᱵᱟᱲᱟᱭᱟ, ᱤᱧ ᱞᱟᱹᱭᱮᱫᱼᱟ, ᱡᱟᱦᱟᱸ ᱛᱤᱱᱟᱹᱜ ᱤᱧ ᱵᱟᱲᱟᱭᱟ ᱤᱧ ᱞᱟᱹᱭᱟᱢ ᱠᱟᱱᱟ᱾ ᱦᱮᱸ᱾ ᱟᱫᱚ ᱚᱸᱰᱮ ᱡᱮᱛᱮ ᱢᱳᱦᱚᱱ ᱦᱟᱸᱥᱫᱟᱭ ᱵᱟᱲᱟᱭ ᱠᱮᱜᱼᱟ ᱡᱮ ᱚᱱᱟ ᱫᱚ ᱥᱟᱱᱛᱟᱲ ᱦᱟᱥᱟ ᱫᱚ ᱵᱟᱝ ᱠᱟᱱᱟ, ᱦᱮᱸ᱾ ᱦᱮᱸ ᱪᱮ, ᱩᱱᱤ ᱫᱚ ᱥᱟᱦᱟᱭᱮᱱᱟᱭ᱾ ᱟᱨ ᱚᱸᱰᱮ ᱡᱟᱦᱟᱸ ᱛᱤᱱᱟᱹᱜ ᱦᱚᱲ ᱠᱚ ᱞᱚ ᱴᱷᱩ ᱦᱚᱪᱚᱭᱮᱱᱟ, ᱩᱱᱠᱩ ᱫᱚ ᱡᱮᱛᱮ ᱠᱤᱥᱟᱹᱬ ᱦᱚᱲ ᱠᱟᱱᱟ ᱠᱚ᱾ ᱦᱮᱸ ᱪᱮ? ᱚᱱᱟ ᱟᱥᱯᱟᱥ ᱨᱮ ᱩᱱᱠᱩ ᱫᱚ ᱜᱟᱹᱰᱤ ᱢᱚᱴᱚᱨ ᱯᱟᱠᱟ ᱛᱟᱠᱚ ᱢᱮᱱᱟᱜᱼᱟ, ᱩᱱᱠᱩ ᱠᱚ ᱤᱫᱤ ᱟᱠᱟᱫ ᱠᱚᱣᱟ ᱚᱸᱰᱮ ᱨᱩᱯᱥᱟ ᱦᱟᱸᱥᱫᱟ ᱥᱮ ᱫᱩᱨᱜᱟ ᱢᱩᱨᱢᱩ ᱠᱚ ᱤᱫᱤ ᱞᱮᱫ ᱠᱚᱣᱟ ᱚᱸᱰᱮ᱾ ᱟᱨ ᱡᱷᱩᱯᱲᱤ ᱵᱮᱱᱟᱣ ᱟᱠᱟᱫᱼᱟᱭ᱾ ᱟᱨ ᱡᱟᱦᱟᱸᱭ ᱱᱟᱜ ᱢᱮᱱ ᱦᱚᱲ ᱠᱚ ᱛᱟᱦᱮᱸ ᱠᱟᱹᱢᱤ ᱠᱚ, ᱩᱱᱠᱩ ᱫᱚᱠᱚ ᱥᱟᱭᱤᱰ ᱦᱚᱪᱚᱭᱮᱱᱟ᱾ ᱚᱱᱟ ᱠᱟᱱᱟ ᱤᱛᱤᱦᱟᱥ ᱫᱚ᱾ ᱮᱠᱷᱚᱱ ᱡᱚᱛᱚ ᱜᱮ ᱢᱮᱥᱟᱢᱤᱥᱤ ᱧᱮᱞᱚᱜ ᱠᱟᱱᱟ᱾ ᱛᱚᱵᱮ ᱤᱧᱟᱹᱜ ᱢᱮᱱ ᱛᱮᱫᱚᱧ ᱢᱮᱱᱟ, ᱞᱳᱦᱟᱨᱚ ᱫᱳᱥ ᱪᱮ ᱠᱟᱢᱟᱨᱚ ᱫᱳᱥ ᱪᱮ, ᱥᱩᱫᱷᱩ ᱢᱳᱦᱚᱱ ᱢᱚᱛᱚ ᱦᱚᱸ ᱫᱳᱥ ᱵᱟᱝ ᱜᱟᱱᱚᱜᱼᱟ ᱟᱨ ᱥᱚᱨᱠᱟᱨ ᱢᱚᱛᱚ ᱵᱟᱝ, ᱡᱚᱛᱚ ᱦᱚᱲ ᱜᱮ ᱵᱷᱟᱜᱟ ᱵᱷᱟᱹᱜᱤ ᱨᱮ ᱚᱱᱛᱮ ᱱᱚᱛᱮ ᱠᱟᱱᱟ ᱠᱚ, ᱡᱟᱨ ᱡᱚᱱᱱᱮ ᱛᱚ ᱚᱱᱠᱟ ᱦᱩᱭ ᱠᱟᱱᱟ᱾ ᱵᱟᱠᱷᱟᱱ ᱚᱱᱟ ᱞᱟᱦᱟ ᱛᱚ, ᱮᱨᱯᱚᱨ ᱡᱩᱫᱤᱧ ᱢᱮᱱᱫᱟ ᱢᱳᱦᱚᱱ ᱦᱟᱸᱥᱫᱟ, ᱞᱩᱥᱟ ᱦᱟᱸᱥᱫᱟ, ᱥᱚᱨᱠᱟᱨ ᱢᱩᱨᱢᱩ, ᱫᱩᱨᱜᱟᱹ ᱢᱩᱨᱢᱩ, ᱱᱩᱠᱩ ᱡᱩᱫᱤ ᱦᱮᱡ ᱠᱚᱜᱼᱟ, ᱛᱟᱦᱚᱞᱮ ᱩᱱᱠᱩ ᱠᱷᱟᱹᱛᱤᱨ ᱛᱮ ᱱᱚᱴᱤ ᱵᱞᱚᱠ ᱨᱮᱱ ᱫᱚ ᱩᱱᱠᱩ ᱥᱮᱸᱜᱮᱞ ᱚᱵᱷᱤᱡᱟᱱ ᱨᱮᱱ ᱵᱟᱠᱚ ᱨᱤᱡᱟᱭᱤᱱ ᱠᱮᱭᱟ ᱠᱚ᱾ ᱱᱚᱣᱟ ᱦᱚᱸᱛᱚ ᱢᱤᱫᱴᱤᱡ ᱠᱟᱛᱷᱟ ᱠᱟᱱᱟ ᱡᱮ ᱩᱱᱠᱩ ᱦᱚᱭᱛᱳ ᱠᱚ ᱫᱳᱥᱤ ᱠᱟᱫᱟ, ᱩᱱᱠᱩ ᱟᱣᱩᱴ ᱠᱚᱢᱟ ᱥᱮᱸᱜᱮᱞ ᱚᱵᱷᱤᱡᱟᱱ ᱠᱷᱚᱡ᱾ ᱟᱫᱚ ᱚᱱᱟᱛᱤᱧ ᱢᱮᱱᱟ, ᱥᱩᱫᱷᱩ ᱢᱳᱦᱚᱱ ᱦᱚᱸ ᱫᱳᱥ ᱩᱛᱟᱹᱨ ᱵᱟᱝ ᱜᱟᱱᱚᱜᱼᱟ ᱟᱨ ᱥᱚᱨᱠᱟᱨ ᱦᱚᱸ ᱵᱟᱝ, ᱡᱚᱛᱚ ᱦᱚᱲ ᱜᱮ ᱜᱩᱲᱤ ᱢᱩᱥᱤ ᱠᱟᱛᱮ ᱚᱸᱰᱮ ᱵᱷᱟᱜᱟ ᱵᱷᱟᱜᱤ ᱨᱮ ᱚᱠᱚᱭ ᱠᱚ ᱠᱚᱢ ᱵᱮᱥᱤ ᱠᱟᱱᱟ, ᱡᱟᱨ ᱡᱚᱱᱱᱮ ᱛᱮ ᱱᱚᱣᱟ ᱱᱚᱝᱠᱟ ᱟᱠᱟᱱᱟ, ᱵᱩᱡᱽ ᱫᱟᱢ? ᱦᱳᱭ, ᱦᱳᱭ᱾ ᱦᱮᱸ, ᱱᱚᱣᱟ ᱫᱚ ᱤᱧ ᱦᱚᱸ ᱵᱟᱹᱧ ᱧᱮᱞ ᱟᱠᱟᱫᱟ, ᱟᱢ ᱵᱟᱢ ᱧᱮᱞ ᱟᱠᱟᱫᱟ, ᱱᱚᱣᱟ ᱫᱚ ᱮᱠᱟᱞ ᱥᱟᱹᱨᱤ ᱠᱟᱛᱷᱟ᱾ ᱛᱚ ᱚᱸᱰᱮ ᱫᱚ ᱡᱟᱦᱟᱸᱭ ᱦᱚᱲ ᱠᱚ ᱛᱟᱦᱮᱸ ᱠᱟᱱᱟ, ᱪᱮᱫ ᱠᱚ ᱴᱷᱩ ᱦᱚᱪᱚ ᱠᱚ, ᱩᱱᱠᱩ ᱫᱚ ᱚᱱᱛᱮᱱ ᱠᱤᱥᱟᱹᱬ ᱦᱚᱲ ᱠᱟᱱᱟ ᱠᱚ ᱛᱟᱦᱮᱸᱫ᱾ ᱦᱮᱸ, ᱡᱟ ᱠᱤᱥᱟᱹᱬ ᱦᱚᱲ, ᱨᱮᱸᱜᱮᱡ ᱦᱚᱲ ᱦᱚᱸ, ᱠᱤᱱᱛᱩ ᱚᱸᱰᱮ ᱡᱟᱦᱟᱸ ᱵᱷᱮᱥᱴᱞᱮᱱᱰ ᱧᱮᱞᱚᱜ ᱠᱟᱱᱟ, ᱵᱷᱮᱥᱴᱞᱮᱱᱰ ᱪᱮᱛᱟᱱ ᱨᱮ ᱱᱩᱠᱩ ᱠᱚ ᱫᱩᱲᱩᱵ ᱛᱤᱸᱜᱩ ᱟᱠᱟᱱ ᱡᱟᱦᱟᱸ ᱠᱟᱱ ᱜᱮ, ᱠᱤᱱᱛᱩ ᱚᱸᱰᱮ ᱡᱮᱦᱮᱛᱩ ᱥᱟᱨᱱᱟ ᱫᱷᱚᱨᱚᱢ ᱨᱮᱱᱟᱜ ᱡᱮ ᱪᱤᱨ ᱧᱮᱞᱚᱜ ᱠᱟᱱᱟ, ᱵᱚᱸᱜᱟ ᱛᱷᱟᱱ ᱧᱮᱞᱚᱜ ᱠᱟᱱᱟ, ᱡᱷᱟᱱᱰᱟ ᱧᱮᱞᱚᱜ ᱠᱟᱱᱟ, ᱛᱚ ᱚᱱᱟ ᱞᱮᱠᱟ ᱠᱟᱛᱮ ᱥᱩᱫᱷᱩ ᱢᱳᱦᱚᱱ ᱦᱚᱸ ᱫᱳᱥ ᱢᱚᱛᱚ ᱵᱟᱝ ᱜᱟᱱᱚᱜᱼᱟ ᱟᱨ ᱫᱩᱨᱜᱟᱹ ᱛᱟᱠᱚ ᱦᱚᱸ ᱵᱟᱝ, ᱡᱚᱛᱚ ᱦᱚᱲ ᱜᱮ ᱵᱷᱟᱜᱟ ᱵᱷᱟᱜᱤ ᱠᱚ ᱠᱚᱢ ᱵᱮᱥᱤ ᱠᱟᱱ ᱦᱚᱛᱮᱡ ᱛᱮ ᱚᱱᱟ ᱜᱷᱚᱴᱚᱱᱟ ᱠᱚ ᱜᱷᱚᱴᱟᱣ ᱦᱚᱪᱚ ᱟᱠᱟᱫᱼᱟ᱾ ᱦᱳᱭ᱾ ᱛᱚ ᱡᱚᱛᱚ ᱥᱟᱹᱨᱤ ᱠᱟᱛᱷᱟ ᱠᱚ ᱵᱟᱲᱟᱭ ᱠᱮᱫᱼᱟ ᱫᱤᱥᱚᱢ ᱦᱚᱲ, ᱟᱫᱚ ᱠᱚ ᱛᱷᱤᱨ ᱮᱱᱟ᱾ ᱥᱟᱹᱨᱤ ᱠᱟᱛᱷᱟ ᱱᱚᱣᱟ ᱠᱚ ᱵᱟᱲᱟᱭ ᱠᱮᱜᱼᱟ ᱡᱮ ᱩᱱᱠᱩ ᱡᱩᱫᱤ ᱯᱮ ᱦᱚᱲ ᱡᱩᱫᱤ ᱠᱚ ᱫᱩᱥᱤ ᱛᱟᱦᱮᱸ ᱠᱚᱜᱼᱟ, ᱛᱟᱦᱚᱞᱮ ᱠᱷᱟᱱ ᱫᱚ ᱱᱚᱴᱤ ᱵᱞᱚᱠ ᱨᱮᱱ ᱫᱚ ᱡᱚᱛᱚ ᱥᱮᱸᱜᱮᱞ ᱚᱵᱷᱤᱡᱟᱱ ᱵᱞᱚᱠ ᱠᱚᱢᱤᱴᱤ ᱠᱚ ᱵᱟᱠᱚ ᱨᱤᱡᱟᱭᱤᱱ ᱠᱮᱭᱟ᱾ ᱱᱚᱣᱟ ᱦᱚᱸ ᱥᱟᱹᱨᱤ ᱠᱟᱱᱟ᱾ ᱩᱱᱠᱩ ᱟᱨ ᱱᱚᱣᱟ ᱫᱚ ᱛᱤᱱᱟᱹᱜ ᱥᱟᱹᱨᱤ ᱛᱤᱱᱟᱹᱜ ᱠᱷᱟᱹᱞᱤ ᱵᱟᱹᱞᱤᱧ ᱢᱮᱱ ᱠᱮᱜᱼᱟ, ᱦᱮᱸ ᱪᱮ? ᱱᱚᱣᱟ ᱫᱚ ᱦᱮᱸ, ᱢᱟᱱᱮ ᱥᱟᱹᱨᱤ ᱠᱷᱟᱹᱞᱤ ᱫᱚ ᱥᱟᱹᱨᱤ ᱮᱲᱮ ᱫᱚ ᱢᱮᱱᱟᱜ ᱜᱮᱭᱟ, ᱵᱟᱝ ᱢᱮᱱᱛᱮ ᱫᱚ ᱵᱟᱝ᱾ ᱛᱚᱵᱮ ᱚᱱᱟ ᱛᱚ ᱧᱮᱞᱚᱜ, ᱱᱚᱣᱟ ᱠᱚ ᱡᱮᱢᱚᱱ ᱤᱭᱩᱴᱤᱭᱩᱵ ᱨᱮᱵᱚᱱ ᱧᱮᱞ ᱮᱫᱟ, ᱱᱚᱣᱟ ᱠᱚ ᱡᱮᱢᱚᱱ, ᱚᱱᱟ ᱠᱚᱦᱚᱸ ᱛᱚ ᱤᱭᱩᱴᱤᱭᱩᱵ ᱨᱮᱜᱮ ᱵᱚᱱ ᱧᱮᱞ ᱟᱠᱟᱱᱟ ᱡᱮ ᱱᱩᱠᱩ ᱠᱚ ᱵᱞᱚᱠ ᱠᱚ ᱨᱤᱡᱟᱭᱤᱱ ᱠᱟᱫᱟ, ᱩᱱᱠᱩ ᱵᱞᱚᱠ, ᱚᱱᱟ ᱦᱚᱸᱵᱚᱱ ᱧᱮᱞ ᱟᱠᱟᱫᱼᱟ᱾ ᱦᱮᱸ᱾ ᱡᱮ ᱠᱳᱱᱳ ᱯᱚᱞᱤᱴᱤᱠᱟᱞ ᱯᱟᱨᱴᱤ ᱦᱩᱭᱩᱜ ᱵᱟ ᱥᱚᱝᱜᱚᱴᱷᱚᱱ ᱦᱩᱭᱩᱜ, ᱟᱹᱰᱤ ᱜᱟᱱ ᱦᱚᱲ ᱠᱚ ᱢᱮᱥᱟᱜ ᱠᱟᱱᱟ, ᱟᱹᱰᱤ ᱦᱚᱲ ᱠᱚ ᱵᱷᱟᱜᱟᱜ ᱠᱟᱱᱟ, ᱚᱱᱟ ᱫᱚ ᱪᱟᱹᱞᱩ ᱠᱚᱜ ᱜᱮᱭᱟ᱾ ᱦᱮᱸ, ᱚᱱᱟ ᱫᱚ ᱚᱱᱠᱟ ᱜᱮ ᱛᱟᱦᱮᱱ ᱜᱮᱭᱟ᱾ ᱩᱛᱷᱟᱱ ᱯᱚᱛᱚᱱ ᱪᱟᱹᱞᱩ ᱠᱚᱜ ᱜᱮᱭᱟ, ᱦᱮᱸ ᱪᱮ? ᱱᱚᱣᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱫᱚ ᱜᱚᱢᱠᱮ, ᱤᱧ ᱫᱚ ᱛᱮᱦᱮᱧ ᱯᱷᱳᱱ ᱨᱮᱭᱟᱜ ᱩᱫᱽᱫᱮᱥ ᱫᱚ ᱱᱚᱣᱟ ᱠᱟᱱᱟ ᱛᱟᱦᱮᱸᱫ, ᱚᱱᱠᱟ ᱢᱟ ᱫᱤᱱ ᱵᱚ ᱜᱟᱞᱢᱟᱨᱟᱣᱮᱫ ᱜᱮᱭᱟ, ᱟᱹᱵᱤᱱ ᱯᱩᱨᱟᱹ ᱨᱟᱱ ᱠᱚᱵᱤᱱ ᱵᱮᱱᱟᱣᱮᱫᱼᱟ? ᱦᱮᱸ, ᱨᱟᱱ ᱯᱩᱨᱟᱹ ᱵᱮᱱᱟᱣ ᱪᱟᱞᱟᱜ ᱠᱟᱱᱟ᱾ ᱱᱤᱛᱚᱜ ᱯᱨᱚᱛᱮᱠᱴᱟ ᱤᱧ ᱫᱚ ᱨᱟᱱ ᱜᱮ ᱱᱤᱛᱚᱜ ᱫᱚ ᱥᱟᱹᱨᱤ ᱨᱳᱜᱽ ᱨᱮ ᱥᱟᱹᱨᱤ ᱨᱟᱱ ᱡᱚᱢ ᱢᱮ, ᱚᱱᱟ ᱜᱮ ᱱᱤᱛᱚᱜ ᱫᱚ ᱡᱮᱞᱟ ᱠᱚᱢᱤᱴᱤ, ᱟᱯᱮ ᱡᱷᱟᱲᱠᱷᱚᱸᱰ ᱨᱟᱡᱽᱡᱚ ᱨᱮ ᱨᱟᱡᱽᱡᱚ ᱠᱚᱢᱤᱴᱤ ᱚᱞᱨᱮᱰᱤ ᱠᱚ ᱵᱮᱱᱟᱣ ᱨᱟᱠᱟᱵ ᱠᱮᱜᱼᱟ ᱠᱚ᱾ ᱮᱵᱚᱝ ᱱᱚᱣᱟ ᱯᱤᱭᱳ ᱵᱩᱰᱤᱭᱟ ᱥᱟᱱᱛᱟᱞ ᱢᱮᱰᱤᱥᱤᱱ ᱛᱟᱞᱟᱛᱮ ᱡᱮᱞᱟ ᱡᱚᱢ ᱢᱮ ᱟᱨ ᱥᱟᱱᱛᱟᱞ ᱞᱮᱠᱟ ᱠᱟᱛᱮ ᱜᱮ ᱢᱤᱫᱚᱜ ᱢᱮ, ᱛᱟᱨᱯᱚᱨᱮ ᱡᱟᱦᱟᱸ ᱜᱮᱢ ᱫᱷᱚᱨᱚᱢ ᱠᱮᱫ᱾ ᱟᱪᱪᱷᱟ, ᱟᱪᱪᱷᱟ᱾ ᱳᱭ ᱫᱟ, ᱦᱟᱱᱮ ᱤᱭᱟᱹ ᱨᱮ ᱩᱛᱛᱚᱨ ᱫᱤᱱᱟᱡᱽᱯᱩᱨ ᱨᱮᱱ ᱢᱟᱱᱤᱠ ᱥᱚᱨᱮᱱ ᱛᱟᱠᱚ ᱡᱚᱛᱚ ᱠᱷᱨᱤᱥᱪᱟᱱ ᱠᱟᱱᱟ ᱠᱚ, ᱯᱩᱨᱟᱹ ᱨᱟᱱ ᱠᱚ ᱡᱚᱢ ᱫᱟ ᱟᱨ ᱚᱠᱟ ᱨᱮᱠᱚ ᱱᱟᱯᱟᱭᱚᱜ ᱠᱟᱱᱟ ᱠᱚ᱾ ᱨᱟᱱ ᱫᱚ ᱪᱮᱫ ᱞᱮᱠᱟᱱ ᱨᱟᱱᱮᱢ ᱵᱮᱱᱟᱣᱮᱫᱼᱟ? ᱡᱮᱦᱮᱛᱩ ᱚᱱᱟ ᱞᱤᱠᱩᱭᱤᱰ ᱤᱧ ᱵᱮᱱᱟᱣ, ᱞᱤᱠᱩᱭᱤᱰ ᱞᱮ ᱵᱮᱱᱟᱣ ᱮᱫᱟ, ᱯᱤᱞ ᱞᱮ ᱵᱮᱱᱟᱣ ᱮᱫᱟ, ᱵᱤᱵᱷᱤᱱᱱᱚ ᱨᱚᱠᱚᱢ᱾ ᱟᱫᱚ ᱱᱤᱛᱚᱜ ᱚᱱᱟ ᱯᱤᱭᱳ ᱵᱚᱰᱤᱭᱟᱜ ᱥᱟᱱᱛᱟᱞ ᱢᱮᱰᱤᱥᱤᱱ ᱱᱤᱛᱚᱜ ᱫᱚ ᱜᱚᱴᱟ ᱣᱟᱨᱞᱰ᱾ ᱱᱤᱡᱮᱢ ᱵᱮᱱᱟᱣᱮᱫᱼᱟ ᱪᱮ ᱥᱟᱯᱞᱟᱭ ᱵᱟᱞᱟ ᱠᱟᱱᱟ? ᱱᱤᱡᱮ, ᱱᱚᱰᱮ ᱠᱳᱱᱳ ᱮᱴᱟᱜ ᱦᱚᱲᱟᱜ ᱤᱭᱟᱹ ᱵᱟᱹᱱᱩᱜᱼᱟ᱾ ᱟᱵᱚᱣᱟᱜ ᱥᱟᱱᱛᱟᱲᱟᱜ ᱨᱟᱱ ᱥᱟᱱᱛᱟᱲ ᱛᱮ ᱟᱵᱚ ᱛᱮᱵᱚᱱ ᱵᱮᱱᱟᱣᱟ, ᱱᱤᱡᱮᱛᱮ ᱡᱚᱢ ᱦᱩᱭᱩᱜᱼᱟ᱾ ᱱᱤᱡᱮ ᱨᱤᱥᱟᱨᱪ ᱠᱟᱛᱮᱢ ᱵᱮᱱᱟᱣᱟ ᱪᱮ ᱚᱠᱟ ᱵᱳᱭ ᱨᱮ ᱧᱮᱞ ᱠᱟᱛᱮ ᱪᱮ ᱚᱠᱚᱭ ᱜᱩᱨᱩ ᱢᱤᱫᱴᱤᱡ ᱢᱮᱱᱟᱭᱟ? ᱱᱤᱡᱮ ᱨᱤᱥᱟᱨᱪ ᱠᱟᱛᱮ, ᱱᱤᱡᱮ ᱨᱤᱥᱟᱨᱪ ᱢᱟᱱᱮ ᱯᱤᱭᱳ ᱵᱚᱰᱤᱭᱟᱜ ᱥᱟᱱᱛᱟᱞ ᱢᱮᱰᱤᱥᱤᱱ ᱪᱮᱛᱟᱱ ᱨᱤᱧ ᱨᱤᱥᱟᱨᱪ ᱮᱫᱟ, 1998 ᱠᱷᱚᱱᱤᱧ ᱫᱷᱩᱨᱟᱹᱣ ᱟᱠᱟᱱᱟ, ᱵᱩᱡᱽ ᱫᱟᱢ? ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ ᱠᱟᱱ ᱜᱮᱭᱟ ᱮᱱᱠᱷᱟᱱ ᱫᱚ᱾ ᱟᱫᱚ ᱱᱤᱛᱚᱜ ᱱᱚᱜᱼᱚᱭ ᱦᱟᱸᱜ ᱛᱮᱦᱮᱧ ᱢᱤᱫᱴᱮᱱ ᱦᱟᱸᱜ ᱡᱷᱟᱲᱠᱷᱚᱸᱰ ᱨᱮ ᱡᱟᱦᱟᱸᱭ ᱤᱫᱤᱭᱮᱫᱟᱭ, ᱟᱫᱚ ᱢᱟᱱᱮ ᱱᱤᱛᱚᱜ ᱡᱟᱦᱟᱸ ᱟᱵᱚ ᱵᱚᱱ ᱨᱳᱜᱚᱜ ᱠᱟᱱᱟ, ᱱᱚᱣᱟ ᱨᱮᱱᱟᱜ ᱠᱟᱨᱚᱱ ᱜᱮ ᱦᱩᱭᱩᱜ ᱠᱟᱱᱟ ᱟᱵᱚ ᱚᱥᱩᱥᱛᱷᱚ ᱡᱮ ᱦᱩᱲᱩ ᱪᱟᱣᱞᱮ ᱥᱟᱠ ᱥᱚᱵᱽᱡᱤ ᱵᱚᱱ ᱡᱚᱢ ᱮᱫᱟ, ᱱᱚᱣᱟ ᱠᱚᱫᱚ ᱡᱚᱛᱚ ᱨᱟᱥᱟᱭᱱᱤᱠ ᱫᱤᱭᱮ ᱵᱮᱱᱟᱜ ᱠᱟᱱᱟ᱾ ᱡᱟᱨ ᱡᱚᱱᱱᱮ ᱨᱳᱜᱽ ᱫᱚ ᱠᱤᱱᱛᱩ ᱚᱠᱚᱭ ᱦᱚᱸ ᱵᱟᱭ ᱟᱲᱟᱜ ᱵᱚᱱᱟ, ᱡᱟᱦᱟᱸ ᱜᱮᱢ ᱫᱷᱚᱨᱚᱢ ᱠᱮᱫ ᱟᱨ ᱡᱟᱦᱟᱸ ᱜᱮᱢ ᱯᱟᱹᱴᱤ ᱠᱮᱫ᱾ ᱵᱩᱡᱽ ᱫᱟᱢ? ᱠᱤᱱᱛᱩ ᱨᱳᱜᱽ ᱨᱮᱱᱟᱜ ᱥᱟᱹᱨᱤ ᱠᱷᱚᱱ ᱫᱚ ᱵᱟᱢ ᱟᱲᱟᱜᱚᱜᱼᱟ, ᱥᱟᱵ ᱦᱚᱪᱚᱜ ᱜᱮᱭᱟᱢ᱾ ᱠᱮᱢᱤᱠᱮᱞ ᱡᱩᱫᱤᱢ ᱡᱚᱢᱟ, ᱮᱱᱠᱷᱟᱱ ᱫᱚ ᱦᱚᱲᱢᱚ ᱨᱮ ᱠᱤᱪᱷᱩ ᱠᱷᱚᱛᱤ ᱫᱮᱠᱷᱟᱣ ᱜᱮᱭᱟ᱾ ᱦᱮᱸ, ᱟᱫᱚ ᱚᱱᱟ ᱞᱮᱠᱟ ᱠᱟᱛᱮ ᱡᱟᱦᱟᱸ ᱠᱚᱨᱮ ᱵᱩᱨᱩ ᱢᱮᱱᱟᱜᱼᱟ, ᱵᱩᱨᱩ ᱫᱟᱨᱮ ᱱᱟᱹᱲᱤ, ᱚᱱᱟ ᱠᱚᱨᱮ ᱫᱚ ᱚᱠᱚᱭ ᱦᱚᱸ ᱨᱟᱥᱟᱭᱱᱤᱠ ᱥᱟᱨ ᱵᱤᱥ ᱮᱢᱚᱜ ᱵᱟᱠᱚ ᱪᱟᱞᱟᱣ ᱠᱟᱱᱟ, ᱚᱱᱟ ᱜᱮ ᱥᱩᱥᱛᱷᱚ ᱢᱮᱱᱟᱜᱼᱟ᱾ ᱦᱮᱸ, ᱦᱮᱸ᱾ ᱟᱫᱚ ᱤᱧ ᱫᱚ ᱥᱟᱭᱮᱱᱥ ᱨᱮᱱ ᱪᱷᱟᱛᱨᱚ, ᱩᱱ ᱠᱷᱚᱱ ᱜᱮ ᱱᱚᱛᱮ ᱚᱱᱟ ᱥᱟᱱᱛᱟᱲ ᱞᱮᱠᱟ ᱠᱟᱛᱮ ᱤᱧ ᱵᱟᱧᱪᱟᱜ ᱥᱟᱱᱟᱧ ᱠᱟᱱᱟ, ᱥᱟᱱᱛᱟᱲ ᱞᱮᱠᱟ ᱠᱟᱛᱮ ᱡᱟᱦᱟᱸ ᱠᱚ ᱠᱟᱹᱢᱤ ᱠᱚ, ᱨᱟᱱ ᱪᱤᱠᱤᱛᱥᱟ ᱨᱮ 1925 ᱥᱟᱞ ᱨᱮ ᱯᱨᱚᱛᱷᱚᱢ ᱠᱳᱞᱠᱟᱛᱟ ᱮᱥᱤᱭᱟᱴᱤᱠ ᱥᱳᱥᱟᱭᱴᱤ ᱠᱷᱚᱱ ᱱᱚᱣᱟ ᱯᱤᱭᱳ ᱵᱚᱰᱤᱭᱟᱜ ᱥᱟᱱᱛᱟᱲ ᱢᱮᱰᱤᱥᱤᱱ ᱠᱚ ᱯᱟᱵᱽᱞᱤᱥ ᱠᱟᱫᱟ, ᱢᱟᱱᱮ ᱵᱷᱟᱨᱚᱛ ᱥᱟᱫᱷᱤᱱᱚᱛᱟ ᱨᱮᱱᱟᱜ 22 ᱵᱚᱪᱷᱚᱨ ᱞᱟᱦᱟ᱾ ᱛᱟᱦᱞᱮ ᱟᱵᱚᱨᱮᱱ ᱜᱮ ᱰᱟᱠᱛᱟᱨ ᱟᱵᱚ ᱴᱷᱮᱱ ᱠᱷᱚᱱ ᱜᱮ ᱱᱚᱣᱟ ᱱᱩᱠᱩ ᱵᱳᱨᱰ ᱵᱮᱱᱟᱣ ᱠᱟᱛᱮ, ᱡᱚᱛᱚ ᱵᱮᱱᱟᱣ ᱠᱟᱛᱮ ᱟᱠᱚ ᱞᱮᱠᱟ ᱠᱮᱫᱟ ᱠᱚ, ᱟᱨ ᱟᱵᱚ ᱫᱚ ᱱᱚᱣᱟ ᱠᱚ ᱪᱮᱛᱟᱱ ᱨᱮᱫᱚ ᱠᱚᱢᱤᱴᱤ ᱜᱮ ᱵᱟᱹᱱᱩᱜᱼᱟ᱾ ᱱᱚᱜᱼᱚᱭ ᱡᱮ ᱚᱡᱷᱟ ᱠᱩᱵᱨᱟᱹᱡᱽ ᱨᱮᱱᱟᱜ ᱠᱳᱱᱳ ᱠᱚᱢᱤᱴᱤ ᱜᱮ ᱵᱟᱹᱱᱩᱜᱼᱟ, ᱡᱟᱨ ᱡᱚᱱᱱᱮ ᱛᱮ ᱟᱵᱚ ᱫᱚᱠᱚ ᱯᱩᱴᱩᱨᱮᱫ ᱵᱚᱱᱟ᱾ ᱢᱮᱱᱠᱷᱟᱱ ᱢᱤᱫᱴᱮᱱ ᱞᱟᱹᱯᱤᱛ ᱡᱮ ᱫᱟᱹᱲᱤᱭᱟᱹᱭ ᱪᱷᱟᱸᱪᱟᱣ ᱢᱮᱭᱟᱭ, ᱢᱩᱨᱟᱹ ᱢᱮᱭᱟᱭ, ᱠᱟᱢᱪᱤ ᱢᱮᱭᱟᱭ, ᱩᱱᱠᱩᱣᱟᱜ ᱫᱚ ᱥᱚᱢᱤᱛᱤ ᱢᱮᱱᱟᱜ ᱛᱟᱠᱚᱣᱟ᱾ ᱟᱨ ᱟᱪᱪᱷᱟ, ᱟᱵᱚ ᱴᱷᱤᱠ ᱫᱚ ᱜᱮᱭᱟ, ᱚᱱᱟ ᱠᱟᱛᱷᱟ ᱫᱚ, ᱚᱱᱟ ᱠᱟᱛᱷᱟ ᱴᱷᱤᱠ ᱜᱮᱭᱟ, ᱵᱟᱫ ᱠᱟᱜ ᱵᱤᱱ, ᱚᱱᱟ ᱫᱚ ᱴᱷᱤᱠ ᱜᱮᱭᱟ᱾ ᱦᱮᱸ᱾ ᱟᱪᱪᱷᱟ, ᱟᱨ ᱪᱮᱫ ᱞᱤᱧ ᱢᱮᱱᱮᱫ ᱛᱟᱦᱮᱸᱫ, ᱟᱞᱟᱝ ᱜᱟᱞᱢᱟᱨᱟᱣ ᱠᱟᱱ ᱛᱟᱦᱮᱸᱫ ᱱᱚᱣᱟ ᱪᱮᱫ? ᱨᱟᱱ, ᱨᱟᱱ᱾ ᱠᱟᱛᱷᱟ ᱵᱟᱥᱮ? ᱨᱟᱱ ᱤᱫᱤ ᱠᱟᱛᱮ᱾ ᱱᱚᱰᱮ ᱟᱞᱮ ᱳᱰᱤᱥᱟ ᱦᱚᱞᱟ ᱢᱟᱫᱷᱮᱨ ᱡᱟᱦᱟᱸ ᱢᱟᱜᱽ ᱠᱩᱱᱟᱹᱢᱤ ᱦᱩᱭᱱᱟ, ᱦᱮᱸ᱾ ᱦᱮᱸ ᱪᱮ? ᱦᱮᱸ᱾ ᱚᱸᱰᱮ ᱡᱟᱦᱳ ᱟᱹᱰᱤ ᱜᱟᱱ ᱦᱚᱲ ᱠᱚ ᱦᱮᱡ ᱞᱮᱱᱟ, ᱟᱯᱮ ᱵᱮᱝᱜᱚᱞ ᱠᱚᱨᱮᱱ ᱦᱚᱸ, ᱜᱚᱴᱟ ᱯᱟᱲᱟ ᱨᱮᱱ ᱜᱮ᱾ ᱦᱮᱸ᱾ ᱟᱫᱚ ᱚᱸᱰᱮ ᱦᱚᱲ ᱩᱱᱠᱩ, ᱚᱸᱰᱮ ᱢᱟᱱᱮ ᱠᱩᱲᱤ ᱠᱚᱲᱟ ᱠᱚ ᱦᱮᱡ ᱞᱮᱱᱟ, ᱦᱮᱸ ᱪᱮ? ᱦᱮᱸ᱾ ᱟᱫᱚ ᱚᱸᱰᱮ ᱱᱚᱰᱤᱭᱟᱹ ᱠᱚᱫᱚᱲᱤ ᱠᱚᱠᱚ ᱢᱤᱴᱷᱟᱹᱭ ᱠᱚ ᱵᱚᱸᱜᱟ ᱠᱮᱜᱼᱟ᱾ ᱦᱮᱸ᱾ ᱟᱫᱚ ᱱᱚᱣᱟ ᱠᱚᱫᱚ ᱴᱷᱤᱠᱚᱜ ᱠᱟᱱᱟ ᱪᱮ ᱵᱷᱩᱞᱩᱜ ᱠᱟᱱᱟ? ᱟᱫᱚ ᱪᱤᱞᱤ ᱠᱚ ᱵᱚᱸᱜᱟ ᱟᱫᱮᱭᱟ? ᱚᱠᱟ ᱫᱷᱚᱨᱚᱢ ᱨᱮᱭᱟᱜ ᱠᱟᱱᱟ? ᱢᱟᱱᱮ ᱞᱟᱹᱰᱩ ᱢᱤᱴᱷᱟᱹ ᱫᱚ ᱪᱤᱞᱤ ᱠᱚ ᱵᱚᱸᱜᱟ ᱟᱫᱮᱭᱟ? ᱦᱳᱭ, ᱚᱱᱟ ᱜᱮᱞᱤᱧ ᱵᱚᱸᱜᱟ ᱜᱮ ᱱᱟᱦᱟᱜ, ᱟᱨ ᱪᱤᱞᱤ ᱠᱚ ᱵᱚᱸᱜᱟ ᱟᱫᱮᱭᱟ? ᱵᱟᱝ ᱫᱚ ᱵᱚᱸᱜᱟ ᱧᱩᱛᱩᱢ ᱫᱚ ᱪᱤᱞᱤ? ᱤᱧ ᱫᱚ ᱵᱟᱹᱧ ᱧᱮᱞ ᱟᱠᱟᱫᱼᱟ᱾ ᱵᱚᱸᱜᱟ ᱢᱟ ᱵᱟᱠᱚ ᱧᱮᱞᱚᱜᱼᱟ, ᱪᱮᱫ ᱠᱚ ᱧᱮᱞᱚᱜᱼᱟ? ᱵᱟᱝ, ᱵᱟᱝ, ᱵᱚᱸᱜᱟ ᱧᱩᱛᱩᱢ ᱛᱮ ᱦᱚᱭᱛᱳ ᱞᱟᱹᱰᱩ ᱢᱤᱴᱷᱟᱹ ᱠᱚ ᱵᱚᱸᱜᱟᱭ ᱠᱟᱱᱟ, ᱦᱚᱭᱛᱳ ᱢᱟᱨᱟᱝ ᱵᱩᱨᱩ ᱦᱳᱠ, ᱡᱟᱦᱮᱨ ᱟᱭᱳ ᱦᱳᱠ, ᱢᱚᱬᱮ ᱠᱚ ᱛᱩᱨᱩᱭ, ᱫᱷᱚᱨᱚᱢ ᱜᱚᱸᱥᱟᱭ, ᱚᱱᱠᱟ ᱛᱚ ᱢᱤᱫᱴᱮᱱ ᱧᱩᱛᱩᱢ ᱟᱛᱮ ᱠᱚ ᱵᱚᱸᱜᱟ ᱵᱩᱨᱩᱭᱮᱫᱟ᱾ ᱤᱧ ᱫᱚ ᱦᱳᱭ, ᱚᱱᱠᱟ ᱠᱚ ᱧᱩᱛᱩᱢ ᱠᱟᱛᱮ ᱠᱚ ᱵᱚᱸᱜᱟᱭᱟ᱾ ᱟᱵᱚ ᱢᱟ ᱵᱚᱸᱜᱟᱭ ᱠᱷᱟᱱ ᱡᱮᱛᱮ ᱵᱚᱸᱜᱟ ᱠᱚᱫᱚ ᱢᱤᱫᱴᱤᱡ ᱜᱮ ᱵᱚᱸᱜᱟᱭ ᱛᱮ᱾ ᱦᱮᱸ, ᱟᱫᱚ ᱢᱟᱜᱽ ᱠᱩᱱᱟᱹᱢᱤ ᱨᱮᱫᱚ ᱪᱤᱞᱤ ᱧᱩᱛᱩᱢ ᱛᱮ ᱵᱚᱸᱜᱟ ᱠᱚ ᱵᱚᱸᱜᱟ ᱟᱫᱮᱭᱟ ᱞᱟᱹᱰᱩ ᱢᱤᱴᱷᱟᱹᱭ ᱫᱚ? ᱚᱸᱰᱮ ᱫᱚ ᱜᱩᱨᱩ ᱧᱮᱯᱮᱞ ᱠᱚ ᱦᱮᱡ ᱞᱮᱱᱟ, ᱦᱮᱸ ᱪᱮ? ᱦᱮᱸ, ᱟᱫᱚ ᱜᱩᱨᱩ ᱧᱮᱯᱮᱞ ᱫᱚ ᱚᱠᱚᱭ, ᱢᱟᱱᱮ, ᱤᱧ ᱦᱚᱭᱛᱳ ᱜᱩᱨᱩ ᱧᱮᱯᱮᱞ ᱢᱟᱱᱮ ᱯᱚᱱᱰᱤᱛ ᱨᱚᱜᱷᱩᱱᱟᱛᱷ ᱢᱩᱨᱢᱩ, ᱦᱮᱸ ᱥᱮ? ᱦᱳᱭ᱾ ᱦᱮᱸ, ᱟᱫᱚ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱜᱩᱨᱩ ᱧᱮᱯᱮᱞ, ᱜᱩᱨᱩ ᱵᱚᱸᱜᱟ ᱠᱚ ᱵᱚᱸᱜᱟ ᱠᱮᱫᱟ ᱥᱮ ᱟᱨᱚ ᱮᱴᱟᱜ ᱠᱤᱪᱷᱩ ᱵᱚᱸᱜᱟ? ᱱᱚᱣᱟ ᱛᱚ ᱵᱟᱲᱟᱭ ᱦᱩᱭᱩᱜᱼᱟ᱾ ᱚᱱᱟ ᱫᱚ ᱵᱟᱹᱧ ᱵᱟᱲᱟᱭᱟ, ᱢᱟᱱᱮ ᱢᱚᱱᱮ ᱨᱮᱭᱟᱜ ᱠᱟᱛᱷᱟ ᱪᱮᱠᱟᱢ ᱞᱟᱹᱭ ᱠᱮᱭᱟ, ᱪᱮᱫ ᱞᱮᱠᱟ ᱠᱚ ᱵᱚᱸᱜᱟᱭᱟ? ᱦᱮᱸ, ᱟᱫᱚ ᱛᱟᱦᱞᱮ ᱩᱱᱤ ᱜᱩᱨᱩ ᱠᱚᱠᱚ ᱵᱚᱸᱜᱟ ᱟᱫᱮᱭᱟ᱾ ᱜᱩᱨᱩ ᱢᱟ ᱮᱠᱷᱚᱱ ᱡᱮᱢᱚᱱ, ᱢᱟᱱᱮ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱜᱩᱨᱩ ᱠᱚ ᱵᱚᱸᱜᱟ ᱟᱫᱮᱭᱟ, ᱠᱟᱨᱚᱱ ᱩᱱᱤ ᱢᱟ ᱵᱮᱨᱮᱞ ᱢᱟᱭᱟᱢ ᱢᱟ ᱵᱟᱭ ᱡᱚᱢᱟ, ᱞᱟᱹᱰᱩ ᱠᱚᱜᱮᱭ ᱡᱚᱢᱟ, ᱠᱷᱟᱹᱡᱟᱹᱲᱤ ᱠᱚᱭ ᱡᱚᱢᱟ, ᱫᱟᱠᱟ ᱠᱚᱭ ᱡᱚᱢᱟ, ᱚᱱᱟ ᱠᱚᱫᱚ ᱴᱷᱤᱠ ᱜᱮᱠᱚ ᱵᱚᱸᱜᱟ ᱟᱠᱟᱫᱮᱭᱟ᱾ ᱴᱷᱤᱠ ᱜᱮᱭᱟ, ᱚᱱᱟ ᱢᱟ, ᱦᱳᱭ ᱛᱚ᱾ ᱦᱮᱸ, ᱥᱟᱹᱨᱤ ᱜᱮᱠᱚ ᱵᱚᱸᱜᱟ ᱟᱠᱟᱫᱮᱭᱟ᱾ ᱩᱱᱤ ᱫᱚ ᱦᱚᱲ ᱪᱮᱫ ᱞᱮᱠᱟᱭ ᱡᱚᱢᱟ, ᱚᱱᱠᱟ ᱞᱮᱠᱟ ᱠᱟᱛᱮ ᱠᱚ ᱵᱚᱸᱜᱟ ᱟᱠᱟᱫᱮᱭᱟ, ᱚᱱᱟ ᱫᱚ ᱵᱟᱠᱚ ᱵᱟᱹᱲᱤᱡ ᱠᱟᱫᱟ, ᱥᱟᱹᱨᱤ ᱫᱷᱚᱨᱚᱢ ᱟᱹᱨᱤ ᱛᱮᱜᱮ ᱠᱚ ᱵᱚᱸᱜᱟ ᱵᱩᱨᱩ ᱟᱠᱟᱫᱮᱭᱟ᱾ ᱠᱟᱨᱚᱱ ᱦᱚᱲ ᱫᱚ ᱢᱟᱭᱟᱢ ᱫᱚ ᱵᱟᱭ ᱡᱚᱢᱟ ᱛᱚ, ᱵᱮᱨᱮᱞ ᱢᱟᱭᱟᱢ ᱫᱚ᱾ ᱵᱟᱥ, ᱵᱟᱥ, ᱴᱷᱤᱠ ᱠᱟᱛᱷᱟ᱾ ᱦᱮᱸ, ᱟᱫᱚ ᱛᱟᱦᱞᱮ ᱩᱱᱤ ᱫᱚ ᱮᱠᱫᱚᱢ ᱥᱟᱹᱨᱤ ᱥᱟᱹᱨᱤ ᱠᱚ ᱵᱚᱸᱜᱟ ᱟᱠᱟᱫᱮᱭᱟ, ᱢᱟᱱᱮ ᱮᱠᱫᱚᱢ ᱥᱟᱹᱨᱤ ᱫᱷᱚᱨᱚᱢ ᱟᱹᱨᱤ ᱛᱮ᱾ ᱩᱱᱤ ᱞᱟᱹᱰᱩ ᱢᱤᱴᱷᱟᱹᱭ ᱡᱚᱢᱟᱭ, ᱜᱩᱲ ᱜᱚᱛᱚᱢ ᱛᱚᱣᱟ ᱛᱟᱵᱮᱱᱮ ᱡᱚᱢᱟ, ᱫᱟᱠᱟᱭ ᱡᱚᱢᱟ, ᱦᱮᱸ, ᱯᱷᱚᱞ ᱰᱚᱞ ᱠᱚᱭ ᱡᱚᱢᱟ, ᱴᱷᱤᱠ ᱜᱮᱛᱚ ᱠᱚ ᱵᱚᱸᱜᱟ ᱟᱠᱟᱫᱮᱭᱟ, ᱮᱲᱮ ᱛᱚ ᱵᱟᱠᱚ ᱵᱚᱸᱜᱟ ᱟᱠᱟᱫᱮᱭᱟ᱾ ᱚᱱᱟ ᱢᱟᱞᱟᱝ ᱜᱟᱞᱢᱟᱨᱟᱣ ᱠᱟᱱᱟ᱾ ᱟᱫᱚ ᱚᱱᱟᱜᱮ ᱛᱤᱱᱟᱹᱜ ᱜᱟᱱ ᱱᱤᱛᱚᱜ ᱠᱚ ᱵᱤᱨᱳᱫᱷᱮᱜᱼᱟ ᱟᱹᱰᱤ ᱜᱟᱱ ᱦᱚᱲ, ᱟᱯᱮ ᱠᱚᱨᱮᱱ ᱦᱚᱸ, ᱟᱯᱮ ᱥᱮᱫ ᱠᱚᱨᱮᱱ ᱦᱚᱸ᱾ ᱟᱫᱚ ᱱᱩᱠᱩ ᱫᱚ ᱵᱤᱨᱳᱫᱷᱮᱫ ᱠᱷᱟᱡ ᱠᱚ, ᱚᱱᱟ ᱫᱚ ᱤᱧ ᱫᱚ ᱵᱟᱹᱧ ᱧᱮᱞ ᱠᱟᱫᱟ᱾ ᱛᱚᱵᱮ ᱧᱮᱞ ᱢᱮ, ᱦᱚᱲ ᱡᱟᱹᱦᱟᱹᱭ ᱦᱚᱲ ᱛᱮ ᱵᱤᱨᱳᱫᱷ ᱮᱫᱟᱭ, ᱛᱟᱦᱞᱮ ᱩᱱᱤ ᱜᱮ ᱢᱟ ᱢᱟᱭᱟᱢ ᱵᱚᱱ ᱮᱢᱟᱭᱟ, ᱡᱚᱢᱟᱭ ᱦᱟᱸᱜ᱾ ᱦᱳᱭ, ᱦᱳᱭ᱾ ᱦᱮᱸ, ᱛᱟᱦᱞᱮ ᱥᱮ ᱜᱩᱨᱩ ᱧᱮᱯᱮᱞ ᱫᱚ ᱥᱟᱹᱨᱤ ᱫᱷᱚᱨᱚᱢ, ᱢᱟᱱᱮ ᱥᱟᱹᱨᱤ ᱥᱟᱹᱨᱤ ᱜᱮ ᱜᱩᱨᱩ ᱛᱩᱞᱩᱡ ᱠᱚ ᱫᱷᱚᱨᱚᱢ ᱧᱮᱯᱮᱞ ᱠᱚ ᱧᱮᱯᱮᱞ ᱟᱠᱟᱱᱟ ᱯᱚᱱᱰᱤᱛ ᱨᱚᱜᱷᱩᱱᱟᱛᱷ ᱢᱩᱨᱢᱩ, ᱛᱟᱦᱞᱮ ᱩᱱᱤ ᱫᱚ ᱪᱮᱫ ᱠᱚᱭ ᱡᱚᱢᱟ? ᱦᱚᱲ ᱞᱮᱠᱟ ᱜᱮᱭ ᱡᱚᱢᱟ᱾ ᱡᱩᱫᱤ ᱡᱤᱞ ᱦᱟᱹᱠᱩ ᱠᱚ ᱵᱚᱸᱜᱟᱭ ᱠᱟᱱ ᱠᱷᱟᱡ, ᱡᱤᱞ ᱦᱟᱹᱠᱩ ᱠᱚ ᱵᱚᱸᱜᱟᱭ ᱠᱟᱱ ᱠᱷᱟᱡ, ᱤᱥᱤᱱ ᱵᱟᱥᱟᱝ ᱠᱟᱛᱮ ᱠᱚ ᱵᱚᱸᱜᱟᱭ ᱠᱟᱱᱟ, ᱦᱚᱲ ᱪᱮᱫ ᱞᱮᱠᱟ ᱠᱟᱛᱮ ᱠᱚ ᱡᱚᱢᱟ, ᱚᱱᱠᱟ ᱠᱟᱛᱮ ᱠᱚ ᱮᱢᱟ ᱠᱟᱫᱮᱭᱟ᱾ ᱟᱫᱚ ᱚᱱᱟ ᱫᱚ ᱚᱠᱟ ᱴᱷᱮᱡ ᱫᱳᱥ ᱮᱱ ᱛᱮ? ᱟᱨ ᱢᱤᱫᱴᱤᱡ ᱠᱟᱛᱷᱟ, ᱱᱚᱣᱟ ᱩᱱᱤ ᱦᱟᱺᱰᱤ ᱵᱟᱠᱚ ᱵᱚᱸᱜᱟ ᱟᱫᱮᱭᱟ᱾ ᱟᱫᱚ ᱦᱟᱺᱰᱤ ᱫᱚ ᱩᱱᱤ ᱫᱚ ᱡᱩᱫᱤ ᱩᱱᱤ ᱦᱟᱺᱰᱤ ᱧᱩ ᱠᱟᱛᱮ ᱞᱟᱲᱟ ᱞᱟᱯᱟᱭ ᱜᱷᱚᱴᱟᱣ ᱠᱚᱜᱼᱟ, ᱚᱞᱪᱤᱠᱤ ᱟᱵᱤᱥᱠᱟᱨ ᱫᱟᱲᱮᱭᱟᱜ ᱠᱮᱭᱟ? ᱚᱱᱟᱛᱮ ᱦᱟᱺᱰᱤ ᱫᱚ ᱵᱟᱠᱚ ᱵᱚᱸᱜᱟ ᱟᱠᱟᱫᱮᱭᱟ ᱡᱮ ᱦᱟᱺᱰᱤ ᱧᱩ ᱠᱟᱛᱮ ᱫᱚ ᱵᱟᱢ ᱟᱵᱤᱥᱠᱟᱨ ᱟᱠᱟᱫᱼᱟ᱾ ᱦᱳᱭ᱾ ᱢᱟᱱᱮ, ᱦᱳᱭ᱾ ᱢᱟᱱᱮ ᱫᱟᱜ ᱵᱚᱸᱜᱟ ᱜᱟᱱᱚᱜ ᱜᱮᱭᱟ, ᱫᱟᱜ ᱵᱚᱱ ᱧᱩᱭ ᱜᱮᱭᱟ ᱡᱚᱛᱚ ᱦᱚᱲ᱾ ᱦᱮᱸ, ᱟᱫᱚ ᱫᱟᱜ ᱫᱚ ᱚᱱᱟ ᱠᱚᱨᱮ ᱫᱚ ᱟᱹᱨᱩᱵᱚᱜ ᱥᱚᱢᱚᱭ ᱫᱟᱜ ᱠᱚᱠᱚ ᱫᱩᱞ ᱵᱟᱲᱟᱭ ᱜᱮᱭᱟ ᱠᱚ᱾ ᱦᱮᱸ, ᱫᱟᱜ ᱵᱟᱢ ᱤᱭᱟᱹᱜ ᱠᱷᱟᱡ ᱫᱚ ᱡᱟᱦᱟᱸ ᱴᱷᱮᱡ ᱜᱮ ᱫᱟᱜ ᱫᱚ ᱛᱟᱦᱮᱱ ᱜᱮᱭᱟ, ᱪᱷᱤᱴᱠᱟᱹ ᱪᱷᱤᱴᱠᱤᱭᱮᱜᱼᱟ ᱠᱚ᱾ ᱦᱮᱸ, ᱫᱟᱜ ᱫᱚ ᱛᱟᱦᱮᱱ ᱜᱮᱭᱟ ᱚᱱᱟ ᱫᱚ᱾ ᱦᱳᱭ᱾ ᱠᱟᱨᱚᱱ ᱱᱚᱜᱼᱚᱭ ᱛᱚ ᱢᱚᱱᱮ ᱠᱟᱜ ᱢᱮ ᱫᱟᱜ ᱡᱩᱫᱤ ᱚᱸᱰᱮ ᱵᱟᱭ ᱫᱩᱞᱮᱭᱟ, ᱛᱟᱦᱚᱞᱮ ᱚᱱᱮ ᱡᱮ ᱱᱟᱹᱰᱨᱤ ᱠᱚᱨᱮ ᱫᱤᱡᱩᱜᱼᱟ ᱛᱚ ᱜᱩᱨᱩ ᱵᱟᱵᱟ᱾ ᱦᱮᱸ, ᱚᱱᱟ ᱞᱟᱹᱰᱩ ᱠᱚᱭ ᱡᱚᱢ ᱠᱟᱫᱟ, ᱦᱮᱸ, ᱚᱱᱟ ᱫᱟᱠᱟ ᱠᱚᱭ ᱡᱚᱢ ᱠᱟᱫᱟ, ᱟᱫᱚ ᱫᱟᱜ ᱡᱩᱫᱤ ᱵᱟᱢ ᱠᱷᱟᱣᱟᱣᱮᱭᱟ ᱚᱱᱟ ᱯᱚᱨᱮ, ᱛᱟᱦᱚᱞᱮ ᱛᱚ ᱩᱱᱤ ᱫᱚ ᱫᱤᱡᱩᱜᱼᱟᱭ ᱛᱚ, ᱤᱬᱚᱡ ᱠᱚᱬᱚᱡ ᱚᱬᱚᱡ ᱩᱛᱟᱹᱨᱚᱜᱼᱟᱭ᱾ ᱦᱳᱭ᱾ ᱚᱱᱟ ᱜᱮ ᱧᱮᱞ ᱵᱤᱱ, ᱡᱮᱛᱮ ᱵᱮᱲᱟ ᱱᱚᱣᱟ ᱫᱷᱟᱹᱨᱛᱤ ᱵᱮᱱᱟᱣᱮᱱᱟ, ᱦᱮᱸ ᱪᱮ, ᱯᱨᱤᱛᱷᱤᱵᱤ, ᱢᱟᱱᱮ ᱛᱤᱱᱟᱹᱜ, ᱢᱟᱱᱮ ᱮᱠ ᱵᱷᱟᱜᱽ ᱫᱚ ᱥᱛᱷᱚᱞ ᱵᱷᱟᱜᱽ ᱟᱨ ᱛᱤᱱ ᱵᱷᱟᱜᱽ ᱫᱚ ᱡᱚᱲᱚ ᱵᱷᱟᱜᱽ ᱪᱮ? ᱜᱚᱴᱟᱴᱟ ᱜᱮ ᱥᱛᱷᱚᱞ ᱵᱷᱟᱜᱽ ᱠᱟᱱᱟ ᱟᱨ ᱥᱛᱷᱚᱞ ᱪᱮᱛᱟᱱ ᱨᱮᱜᱮ ᱫᱟᱜ ᱫᱚ ᱢᱮᱱᱟᱜᱼᱟ᱾ ᱦᱳᱭ᱾ ᱟᱫᱚ ᱚᱱᱟ ᱥᱛᱷᱚᱞ ᱨᱮᱱᱟᱜ ᱪᱮᱛᱟᱱ ᱨᱮᱜᱮ ᱫᱟᱜ ᱦᱚᱸ ᱢᱮᱱᱟᱜᱼᱟ᱾ ᱚᱱᱟ ᱫᱟᱜ ᱫᱚ ᱡᱮ ᱫᱟᱜ ᱫᱚ ᱯᱨᱤᱛᱷᱤᱵᱤ ᱪᱮᱛᱟᱱ ᱨᱮᱫᱚ ᱵᱟᱹᱱᱩᱜᱼᱟ, ᱚᱱᱠᱟ ᱠᱟᱛᱷᱟ ᱫᱚ ᱵᱟᱝ ᱠᱟᱱᱟ᱾ ᱛᱚᱵᱮ ᱚᱱᱟ ᱜᱷᱩᱴᱩ ᱢᱤᱫ ᱫᱷᱟᱨᱮ ᱛᱟᱦᱮᱸᱭᱮᱱᱟ ᱟᱨ ᱯᱮ ᱫᱷᱟᱨᱮ, ᱯᱮ ᱵᱷᱟᱜᱽ ᱡᱟᱦᱟᱸ, ᱚᱱᱟ ᱦᱚᱸ ᱯᱨᱤᱛᱷᱤᱵᱤ ᱠᱟᱱ ᱜᱮᱭᱟ᱾ ᱚᱱᱟ ᱯᱩᱱ ᱵᱷᱟᱜᱽ ᱨᱮ ᱯᱮ ᱵᱷᱟᱜᱽ ᱫᱚ ᱚᱱᱟ, ᱢᱤᱫ ᱵᱷᱟᱜᱽ ᱫᱚ ᱰᱩᱝᱨᱤᱭᱮᱱᱟ ᱟᱨ ᱯᱮ ᱵᱷᱟᱜᱽ ᱫᱚ ᱚᱱᱟ ᱫᱟᱜ ᱛᱟᱦᱮᱱ ᱞᱟᱹᱜᱤᱫ ᱜᱟᱰᱟᱭᱮᱱᱟ᱾ ᱦᱳᱭ, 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 ᱚᱱᱟ ᱜᱮᱞᱤᱧ ᱞᱟᱹᱭᱮᱫᱼᱟ᱾ ᱠᱤᱱᱛᱩ ᱢᱟᱱᱮ ᱠᱟᱛᱷᱟ ᱦᱩᱭᱩᱜ ᱠᱟᱱᱟ, ᱚᱱᱟ ᱫᱷᱟᱹᱨᱛᱤ ᱫᱟᱜ, ᱚᱱᱟ ᱚᱛ ᱪᱮᱛᱟᱱ ᱨᱮᱜᱮ ᱫᱟᱜ ᱦᱚᱸ ᱢᱮᱱᱟᱜᱼᱟ᱾ ᱦᱳᱭ, ᱦᱳᱭ ᱛᱚ᱾ ᱢᱟᱱᱮ ᱯᱮ ᱵᱷᱟᱜᱽ ᱡᱚᱲᱚ, ᱮᱠ ᱵᱷᱟᱜᱽ ᱫᱚ ᱦᱩᱭᱩᱜ ᱠᱟᱱᱟ ᱚᱱᱟ ᱥᱛᱷᱚᱞ ᱨᱮᱱᱟᱜ ᱱᱟᱜ᱾ ᱦᱮᱸ, ᱚᱱᱟ ᱜᱷᱩᱴᱩ ᱛᱮᱫ, ᱜᱷᱩᱴᱩ᱾ ᱦᱳᱭ᱾ ᱚᱱᱠᱟ ᱜᱮ ᱦᱚᱲᱢᱚ ᱨᱮᱦᱚᱸ ᱢᱟᱱᱮ 70 ᱵᱷᱟᱜᱽ ᱫᱚ ᱫᱟᱜ ᱜᱮ ᱟᱨ, ᱦᱮᱸ ᱪᱮ? ᱦᱮᱸ, ᱟᱨ ᱯᱮ ᱵᱷᱟᱜᱽ ᱫᱚ ᱚᱱᱟ ᱰᱩᱝᱨᱤ, ᱢᱟᱱᱮ ᱡᱟᱝ, ᱡᱤᱞ ᱮᱢᱟᱱ ᱠᱚ᱾ ᱦᱳᱭ, ᱦᱳᱭ, ᱡᱤᱞ ᱠᱚ᱾ ᱛᱚ ᱫᱟᱜ ᱢᱟ ᱟᱹᱰᱤ ᱵᱮᱥ ᱡᱤᱱᱤᱥ ᱠᱟᱱ ᱜᱮᱭᱟ᱾ ᱦᱮᱸ, ᱫᱚ ᱫᱟᱜ ᱵᱟᱝ ᱫᱚ ᱡᱚᱞᱮ ᱡᱤᱵᱚᱱ ᱠᱚ ᱢᱮᱱᱫᱟ ᱥᱮ᱾ ᱦᱳᱭ, ᱡᱚᱞᱮ ᱡᱤᱵᱚᱱ᱾ ᱟᱫᱚ ᱱᱚᱣᱟ ᱜᱮ ᱟᱹᱰᱤ ᱦᱚᱲ ᱠᱚ ᱵᱤᱨᱳᱫᱟ, ᱪᱮᱫ ᱞᱟᱹᱜᱤᱫ ᱫᱟᱜ ᱠᱚ ᱵᱚᱸᱜᱟᱭᱟ ᱱᱩᱠᱩ ᱫᱚ? ᱟᱫᱚ ᱫᱟᱜ ᱫᱚ ᱵᱚᱸᱜᱟ ᱢᱟᱱᱮ ᱛᱚ ᱦᱚᱲ ᱵᱟᱢ ᱧᱩ ᱞᱮᱠᱷᱟᱡ ᱛᱚ, ᱢᱚᱱᱮ ᱠᱟᱜ ᱢᱮ ᱫᱟᱜ ᱢᱟᱹᱰᱤ ᱵᱚᱱ ᱧᱩᱭᱫᱟ, ᱢᱟᱱᱮ ᱫᱟᱠᱟ ᱜᱤᱧ ᱠᱷᱟᱣᱟ ᱠᱮᱫ ᱢᱮᱭᱟ, ᱦᱮᱸ ᱥᱮ? ᱡᱟᱦᱟᱸᱭᱮ ᱢᱮᱱᱫᱟ ᱫᱟᱜ ᱵᱚᱸᱜᱟ ᱫᱚ ᱵᱟᱹᱲᱤᱡ ᱜᱮᱭᱟ, ᱤᱧ ᱫᱩᱧ ᱢᱮᱱᱫᱟ ᱚᱱᱟ ᱫᱚ ᱮᱠᱫᱚᱢ ᱥᱟᱹᱨᱤ ᱫᱷᱚᱨᱚᱢ ᱥᱟᱹᱨᱤ ᱵᱚᱸᱜᱟ ᱠᱟᱱ ᱜᱮᱭᱟ᱾ ᱠᱟᱨᱚᱱ ᱦᱩᱭᱩᱜ ᱠᱟᱱᱟ, ᱟᱢ ᱨᱚᱦᱚᱲᱟᱜ ᱮᱢ ᱡᱚᱢ ᱦᱚᱪᱚ ᱠᱮᱫᱮᱭᱟ ᱟᱨ ᱩᱱᱤ ᱫᱟᱜ ᱵᱟᱢ ᱠᱷᱟᱣᱟ ᱠᱮᱫᱮᱭᱟ, ᱮᱠᱫᱚᱢ ᱱᱤᱛ ᱠᱤᱰᱨᱚᱡ ᱠᱚᱴᱚᱡ ᱠᱟᱛᱮ ᱜᱩᱡᱩᱜᱼᱟ ᱮᱸᱜᱟᱛᱮ᱾ ᱵᱩᱡᱽ ᱫᱟᱢ? ᱦᱮᱸ᱾ ᱤᱧ ᱫᱚ ᱚᱱᱟᱛᱮ ᱵᱚᱸᱜᱟ ᱠᱟᱛᱮ ᱫᱟᱜ ᱫᱚᱧ ᱠᱷᱟᱣᱟ ᱠᱚᱜᱮᱭᱟ ᱵᱚᱸᱜᱟ᱾ ᱢᱤᱫ ᱫᱤᱱ ᱢᱟᱨᱟᱝ ᱵᱩᱨᱩᱧ ᱵᱚᱸᱜᱟ ᱠᱚᱫᱮ ᱞᱟᱹᱰᱩ ᱠᱚ ᱱᱚᱝᱠᱟᱭ ᱵᱤ ᱠᱟᱱᱟ ᱮᱸᱜᱟᱛᱮ, ᱵᱩᱡᱽ ᱫᱟᱢ? ᱩᱫ ᱵᱟᱝ ᱥᱟᱰᱮ ᱠᱟᱱᱟ᱾ ᱟᱫᱚ ᱤᱧ ᱦᱚᱸ ᱚᱱᱮ ᱫᱟᱠᱟ ᱠᱚᱭ ᱡᱚᱢ ᱛᱤᱧᱟ ᱤᱧ ᱨᱮᱱ ᱢᱟᱨᱟᱝ ᱵᱩᱨᱩ, ᱞᱟᱹᱰᱩ ᱢᱤᱫᱴᱮᱡ, ᱟᱫᱚ ᱩᱱᱤ ᱮᱲᱮ ᱚᱸᱰᱮ ᱪᱚ ᱢᱟᱭᱟᱢ ᱤᱧ ᱮᱢᱟᱭ ᱠᱷᱟᱱ ᱜᱟᱱᱚᱜᱼᱟ ᱠᱤᱪᱷᱩ, ᱩᱱᱤ ᱫᱚ ᱢᱟᱭᱟᱢ ᱫᱚ ᱚᱱᱟ ᱫᱚ ᱯᱟᱨᱚᱢ ᱫᱟᱲᱮᱭᱟᱜᱼᱟ ᱜᱚᱞᱟ ᱨᱮᱫᱚ᱾ ᱟᱪᱪᱷᱟ ᱜᱚᱢᱠᱮ᱾ ᱦᱮᱸ᱾ ᱟᱹᱰᱤ ᱜᱟᱱ ᱞᱟᱸᱫᱟ ᱠᱮᱜᱼᱟ᱾ ᱦᱮᱞᱳ᱾ ᱦᱮᱸ᱾ ᱚ, ᱴᱷᱤᱠ ᱜᱮᱭᱟ᱾ ᱯᱷᱟᱢ ᱡᱟᱢ ᱞᱟᱹᱭᱟ, ᱥᱟᱹᱨᱤ ᱠᱟᱛᱷᱟ ᱠᱟᱱᱟ, ᱦᱮᱸ ᱪᱮ? ᱥᱟᱹᱨᱤ ᱪᱷᱟᱲᱟ ᱮᱲᱮ ᱜᱮ ᱵᱟᱹᱧ ᱞᱟᱹᱭᱟ᱾ ᱵᱟᱝᱟ, ᱟᱸᱡᱚᱢ ᱵᱤᱱ ᱜᱚᱢᱠᱮ, ᱦᱮᱸ ᱪᱮ? ᱦᱮᱸ, ᱦᱮᱸ᱾ ᱱᱤᱛᱚᱜ ᱟᱞᱟᱝ ᱱᱟᱦᱟᱜ ᱤᱭᱟᱹ ᱞᱟᱝ ᱜᱟᱞᱢᱟᱨᱟᱜ ᱠᱟᱱᱟ, ᱯᱟᱨᱥᱚᱱᱟᱞ, ᱦᱮᱸ ᱪᱮ? ᱦᱮᱸ᱾ ᱚᱱᱟ ᱫᱷᱚᱨᱚᱢ ᱠᱚᱫᱚ ᱡᱟᱦᱟᱸᱭᱮᱱ ᱜᱮ, ᱥᱟᱹᱨᱤ ᱫᱷᱚᱨᱚᱢ, ᱥᱟᱨᱱᱟ ᱫᱷᱚᱨᱚᱢ, ᱚᱱᱟ ᱫᱚ ᱟᱞᱟᱝ ᱢᱮᱱ ᱛᱮᱫᱚ ᱵᱟᱭ ᱜᱟᱱᱚᱜᱼᱟ, ᱦᱮᱸ ᱪᱮ? ᱟᱨᱮ, ᱡᱚᱛᱚ ᱜᱮ ᱥᱟᱹᱨᱤ ᱠᱟᱱᱟ, ᱚᱠᱟ ᱦᱚᱸ ᱵᱟᱭ ᱮᱲᱮ ᱠᱟᱱᱟ, ᱡᱟᱦᱟᱸ ᱫᱷᱚᱨᱚᱢ ᱜᱮ ᱦᱩᱭ ᱦᱚᱪᱚ᱾ ᱟᱨ ᱟᱹᱞᱤᱧ ᱫᱚ ᱟᱹᱰᱤ ᱫᱟᱭᱟ ᱢᱟᱭᱟ ᱦᱚᱲ ᱠᱟᱱᱟᱞᱤᱧ, ᱦᱮᱸ ᱪᱮ? ᱥᱟᱱᱛᱟᱲ ᱡᱩᱫᱤ ᱮᱴᱟᱜ ᱨᱮᱠᱚ ᱫᱟᱞ ᱦᱚᱪᱚᱜᱼᱟ ᱪᱮ, ᱱᱤᱡᱮ ᱟᱹᱰᱤ ᱠᱚᱥᱴᱚ ᱞᱤᱧ ᱵᱩᱡᱷᱟᱹᱣᱟ᱾ ᱚᱱᱟ ᱜᱮᱛᱚ ᱥᱟᱹᱨᱤ ᱫᱚ, ᱥᱟᱱᱛᱟᱲ ᱢᱟᱱᱮ ᱜᱮᱛᱚ ᱥᱟᱹᱨᱤ ᱠᱟᱱᱟ᱾ ᱠᱷᱨᱤᱥᱴᱤᱭᱟᱱ ᱦᱩᱭ ᱠᱚᱜᱼᱮ, ᱢᱩᱥᱚᱞᱢᱟᱱ ᱦᱩᱭ ᱠᱚᱜᱼᱮ, ᱡᱟᱦᱟᱱᱤᱡ ᱦᱩᱭ ᱠᱚᱜᱼᱮ, ᱦᱮᱸ ᱪᱮ? ᱦᱮᱸ, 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 ᱦᱮᱸ᱾ ᱥᱟᱱᱛᱟᱲ ᱠᱟᱱ ᱜᱮᱭᱟ ᱪᱮ? ᱦᱮᱸ, ᱦᱮᱸ, ᱦᱮᱸ᱾ ᱟᱪᱪᱷᱟ, ᱯᱮᱲᱟᱜ ᱜᱮᱭᱟ, ᱡᱚᱢ ᱧᱩ ᱫᱟᱲᱮᱭᱟᱜ ᱟᱢ, ᱡᱮᱛᱮᱭᱟᱜ ᱜᱮᱢ ᱪᱤᱠᱟᱹ ᱫᱟᱲᱮᱭᱟᱜᱼᱟ, ᱦᱮᱸ ᱪᱮ? ᱦᱮᱸ, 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 ᱦᱮᱸ᱾ ᱥᱟᱱᱛᱟᱲ, ᱦᱮᱸ ᱪᱮ? ᱦᱮᱸ᱾ ᱟᱫᱚ ᱡᱟᱦᱟᱸ ᱞᱟᱝ ᱜᱟᱞᱢᱟᱨᱟᱣ ᱠᱟᱱᱟ, ᱟᱹᱰᱤ ᱵᱮᱥ ᱠᱟᱛᱷᱟ ᱠᱟᱱᱟ, ᱦᱮᱸ ᱪᱮ? ᱦᱮᱸ, ᱦᱮᱸ, ᱦᱮᱸ᱾ ᱢᱟᱱᱮ, ᱟᱵᱚ ᱫᱚ ᱯᱨᱚᱠᱨᱤᱛᱤᱠ ᱯᱩᱡᱟᱹ ᱠᱟᱱᱟ ᱵᱚ, ᱦᱮᱸ ᱪᱮ? ᱦᱮᱸ, ᱯᱨᱚᱠᱨᱤᱛᱤ ᱢᱟᱱᱮ ᱥᱟᱹᱨᱤ ᱟᱨ ᱪᱮᱫ, ᱮᱲᱮ ᱫᱚ ᱵᱟᱝ᱾ ᱥᱮᱫᱟᱭ ᱟᱵᱚ ᱛᱟᱦᱮᱸ ᱫᱚ ᱡᱟᱦᱟᱸᱭ ᱱᱟᱦᱟᱜ, ᱦᱮᱸ ᱪᱮ, ᱥᱮᱫᱟᱭ, ᱟᱹᱰᱤ ᱥᱮᱫᱟᱭ ᱠᱟᱛᱷᱟ, ᱦᱮᱸ ᱪᱮ? ᱦᱮᱸ, ᱦᱮᱸ, ᱦᱮᱸ᱾ ᱥᱮᱫᱟᱭ ᱟᱵᱚ ᱛᱟᱦᱮᱸ ᱫᱚ ᱵᱚᱲᱤ ᱫᱚ ᱵᱟᱵᱚ ᱫᱟᱱᱟ ᱛᱟᱦᱮᱸᱫ᱾ ᱦᱮᱸ, ᱦᱮᱸ, ᱦᱮᱸ᱾ ᱥᱤᱢ, ᱥᱩᱠᱨᱤ, ᱢᱮᱨᱚᱢ ᱠᱚ ᱵᱟᱵᱚ ᱵᱚᱸᱜᱟ ᱠᱚ ᱛᱟᱦᱮᱸᱫ᱾ ᱵᱟ᱾ ᱟᱵᱚ ᱫᱚ ᱠᱚᱲ ᱯᱟᱠᱚᱲ ᱵᱚ ᱵᱚᱸᱜᱟᱭ ᱛᱟᱦᱮᱸᱫ, ᱦᱮᱸ ᱪᱮ? ᱢᱟᱱᱮ ᱯᱨᱚᱠᱨᱤᱛᱤ ᱵᱚ ᱵᱚᱸᱜᱟᱭᱟ, ᱢᱟᱱᱮ ᱧᱮᱞ ᱢᱮ ᱡᱟᱦᱟᱸ ᱞᱮᱠᱟ ᱱᱚᱰᱤᱭᱟ ᱯᱨᱚᱠᱨᱤᱛᱤ ᱠᱟᱱ ᱜᱮᱭᱟ᱾ ᱦᱮᱸ, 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 ᱦᱮᱸ᱾ ᱥᱮᱣ ᱦᱚᱸ, ᱢᱤᱴᱷᱟᱹᱭ ᱠᱚ ᱡᱚᱛᱚ ᱯᱨᱚᱠᱨᱤᱛᱤ ᱵᱚ ᱵᱚᱸᱜᱟᱭ ᱛᱟᱦᱮᱸᱫ᱾ ᱦᱮᱸ, ᱦᱮᱸ, ᱦᱮᱸ᱾ ᱛᱟᱞᱟᱨᱮ ᱱᱩᱠᱩ ᱯᱟᱴᱷᱟᱱ ᱟᱵᱚ ᱠᱚ ᱚᱱᱠᱟ ᱠᱚ ᱪᱮᱫ ᱠᱮᱫ ᱵᱚᱱᱟ, ᱦᱮᱸ ᱪᱮ? ᱚᱸᱰᱮ ᱠᱷᱚᱱ ᱵᱚᱞᱤᱫᱟᱱ ᱵᱚ ᱵᱚᱸᱜᱟᱭᱮᱫᱼᱟ᱾ ᱦᱮᱸ᱾ ᱪᱮ ᱵᱟᱝ, ᱪᱮ ᱜᱚᱢᱠᱮ ᱵᱟᱝᱟ? ᱢᱟᱥᱮ ᱞᱟᱹᱭ ᱵᱤᱱ᱾ ᱦᱮᱸ᱾ ᱵᱟᱝ, ᱟᱹᱞᱤᱧ ᱡᱟᱦᱟᱸ ᱞᱤᱧ ᱢᱮᱱᱟ ᱴᱷᱤᱠ ᱥᱮ ᱵᱷᱩᱞ ᱞᱤᱧ ᱢᱮᱱᱟ? ᱮᱠᱫᱚᱢ ᱥᱟᱹᱨᱤ ᱫᱷᱚᱨᱚᱢ ᱥᱟᱹᱨᱤ ᱠᱟᱛᱷᱟᱢ ᱞᱟᱹᱭᱫᱟ, ᱱᱚᱣᱟ ᱫᱚ ᱮᱲᱮ ᱫᱷᱚᱨᱚᱢ ᱫᱚ ᱵᱟᱝ᱾ ᱟᱨ ᱧᱮᱞ ᱢᱮ, ᱵᱚᱸᱜᱟ ᱫᱚ ᱮᱠᱪᱩᱭᱮᱞᱤ ᱫᱚ ᱦᱚᱲ ᱜᱮ ᱵᱚᱸᱜᱟ ᱫᱚ᱾ ᱦᱮᱸ, ᱟᱫᱚ ᱦᱚᱲ ᱜᱮ ᱵᱚᱸᱜᱟ, ᱚᱱᱟ ᱫᱚ ᱟᱵᱚ ᱛᱚ ᱢᱮᱱᱮᱫ ᱜᱮᱭᱟ ᱵᱚᱱ ᱥᱮ, ᱵᱚᱸᱜᱟ ᱦᱚᱯᱚᱱ ᱠᱟᱱᱟ ᱵᱚᱱ᱾ ᱦᱚᱸ, ᱵᱚᱸᱜᱟ ᱦᱚᱯᱚᱱ, ᱦᱮᱸ ᱪᱮ? ᱜᱟᱯᱟ ᱟᱞᱮ ᱞᱮ ᱵᱚᱸᱜᱟᱜ ᱠᱟᱱᱟ, ᱚᱱᱠᱟ ᱵᱚ ᱢᱮᱱᱟ ᱪᱮ? ᱢᱟᱱᱮ ᱟᱵᱚ ᱫᱚᱵᱚ ᱵᱚᱸᱜᱟ ᱠᱟᱱᱟ᱾ ᱦᱮᱸ᱾ ᱟᱨ ᱫᱷᱤᱨᱤ ᱫᱟᱨᱮ ᱦᱚᱸ ᱵᱚᱸᱜᱟ ᱠᱟᱱᱟ, ᱟᱵᱚ ᱡᱮᱛᱮ ᱵᱚᱸᱜᱟ ᱠᱟᱱᱟ ᱵᱚ᱾ ᱦᱮᱸ᱾ ᱟᱨ ᱱᱚᱣᱟ ᱫᱚ ᱦᱤᱥᱟᱹ ᱥᱩᱭᱟᱹ ᱫᱚ ᱵᱟᱹᱱᱩᱜ ᱟᱱᱟ ᱪᱮ? ᱵᱟᱝ᱾ ᱵᱚᱸᱜᱟ ᱠᱟᱱᱟ ᱵᱚ ᱯᱟᱨᱟ᱾ ᱵᱚᱸᱜᱟ ᱦᱚᱯᱚᱱ ᱠᱟᱱ ᱜᱮᱭᱟ ᱵᱚᱱ ᱥᱮ, ᱢᱮᱱᱮᱫ ᱜᱮᱭᱟ ᱵᱚᱱ ᱥᱮ, ᱟᱵᱚ ᱫᱚ ᱵᱚᱸᱜᱟ ᱦᱚᱯᱚᱱ᱾ ᱚᱱᱟᱛᱮ ᱡᱟᱦᱟᱸ ᱠᱚ ᱵᱚᱸᱜᱟᱭᱮᱫ ᱟᱵᱚᱨᱮᱱ ᱦᱚᱲ, ᱱᱚᱰᱤᱭᱟ, ᱢᱤᱴᱷᱟᱹᱭ, ᱠᱚᱫᱚᱲᱤ, ᱡᱟᱦᱟᱱᱟᱜ ᱜᱮ ᱫᱟᱜ ᱠᱚ, ᱱᱚᱣᱟ ᱫᱚ ᱟᱹᱰᱤ ᱵᱮᱥ ᱠᱚ ᱵᱚᱸᱜᱟᱭᱮᱫᱼᱟ᱾ ᱮᱠᱫᱚᱢ ᱥᱟᱹᱨᱤ ᱫᱷᱚᱨᱚᱢ ᱥᱟᱹᱨᱤ ᱠᱚ ᱵᱚᱸᱜᱟᱭᱮᱫᱟ, ᱱᱚᱣᱟ ᱫᱚ ᱮᱲᱮ ᱫᱚ ᱵᱟᱝ᱾ ᱦᱮᱸ᱾ ᱦᱮᱸ ᱪᱮ? ᱦᱮᱸ᱾ ᱱᱚᱰᱮ ᱟᱞᱮ ᱳᱰᱤᱥᱟ ᱨᱤᱱᱤᱡ ᱜᱮ ᱱᱩᱭ ᱢᱤᱫᱴᱤᱡ ᱢᱮᱱᱟᱭᱟ ᱠᱮᱱᱫᱨᱚ ᱢᱚᱱᱛᱨᱤ, ᱱᱩᱭ ᱵᱤᱥᱮᱥᱚᱨ ᱴᱩᱰᱩ᱾ ᱟᱸᱡᱚᱢ ᱟᱠᱟᱫᱮᱭᱟ ᱵᱤᱱ? ᱟᱸᱡᱚᱢ ᱟᱠᱟᱫᱟᱹᱧ᱾ ᱦᱮᱸ᱾ ᱩᱱᱤ ᱡᱟᱦᱮᱨ ᱥᱮᱱ ᱠᱟᱛᱮ ᱵᱚᱸᱜᱟ ᱠᱮᱜᱼᱟ ᱱᱚᱰᱤᱭᱟ, ᱢᱤᱴᱷᱟᱹᱭ, ᱠᱚᱫᱚᱲᱤ ᱠᱚ, ᱦᱮᱸ ᱪᱮ? ᱦᱮᱸ᱾ ᱟᱫᱚ ᱟᱹᱰᱤ ᱠᱚᱲᱟ ᱠᱚ ᱤᱭᱟᱹ ᱠᱮᱫᱮᱭᱟ᱾ ᱦᱮᱸ᱾ ᱥᱳᱥᱟᱞ ᱢᱤᱰᱤᱭᱟ ᱠᱚᱨᱮ ᱠᱚ ᱟᱲᱟᱜ ᱠᱮᱜᱼᱟ᱾ ᱮᱱᱠᱷᱟᱱ ᱤᱧ ᱥᱟᱯᱳᱨᱴ ᱠᱮᱫᱮ ᱜᱮᱭᱟ᱾ ᱦᱮᱸ, ᱟᱫᱚ ᱩᱱᱤ ᱫᱚ ᱴᱷᱤᱠ ᱜᱮᱛᱚᱭ ᱠᱟᱹᱢᱤ ᱠᱟᱫᱟ᱾ ᱩᱱᱤ ᱡᱩᱫᱤ ᱛᱮᱦᱮᱧ ᱞᱟᱹᱰᱩ ᱢᱤᱫᱴᱮᱡ ᱵᱚᱸᱜᱟ ᱛᱮ, ᱟᱸᱡᱚᱢ ᱢᱮ ᱜᱚᱢᱠᱮ, ᱩᱱᱤ ᱡᱩᱫᱤ ᱞᱟᱹᱰᱩ ᱢᱤᱫᱴᱮᱡ ᱵᱚᱸᱜᱟ ᱛᱮ ᱡᱩᱫᱤ ᱫᱳᱥ ᱮᱫᱟᱭ, ᱛᱟᱦᱞᱮ ᱟᱵᱚ ᱛᱚ ᱚᱱᱟ ᱫᱚ ᱦᱚᱭᱛᱳ ᱟᱵᱚ ᱵᱚᱱ ᱢᱮᱱᱫᱟ ᱮᱴᱟᱜ ᱡᱟᱹᱛᱤ ᱚᱱᱟᱭ ᱛᱮᱭᱟᱨ ᱠᱟᱫᱟ, ᱛᱟᱦᱞᱮ ᱞᱩᱜᱽᱲᱤ ᱠᱚᱦᱚᱸ ᱛᱚ ᱮᱴᱟᱜ ᱦᱚᱲ ᱠᱚ ᱛᱮᱭᱟᱨ ᱠᱟᱫᱟ, ᱛᱟᱦᱞᱮ ᱚᱱᱟ ᱩᱞᱚᱝᱜᱚ ᱠᱟᱛᱮ ᱪᱟᱞᱟᱜ ᱯᱮ᱾ ᱦᱳᱭ, ᱞᱩᱜᱽᱲᱤ ᱠᱚ, ᱡᱟᱦᱟᱱᱟᱜ ᱜᱮ, ᱥᱟᱭᱠᱮᱞ, ᱜᱟᱹᱰᱤ, ᱢᱚᱴᱚᱨ ᱠᱚ ᱮᱴᱟᱜ ᱡᱟᱹᱛᱤ ᱟᱨ ᱚᱱᱟ ᱠᱟᱢᱟᱨ ᱦᱚᱸᱛᱚ ᱥᱟᱱᱛᱟᱲ ᱫᱚ ᱵᱟᱭ ᱵᱮᱱᱟᱣ ᱠᱟᱜᱼᱟ᱾ ᱚᱱᱟ ᱟᱜᱼᱥᱟᱨ ᱩᱯᱟᱹᱲ ᱠᱚ, ᱵᱤᱱᱴᱷᱤᱱ ᱠᱚ, ᱱᱚᱣᱟ ᱛᱟᱨᱣᱟᱲᱮ ᱠᱚ, ᱠᱟᱹᱯᱤ ᱠᱚ, ᱦᱮᱸ, ᱛᱟᱦᱞᱮ ᱚᱸᱰᱮ ᱫᱚ ᱡᱟᱦᱟᱸᱭ ᱵᱚᱸᱜᱟ ᱵᱚᱱ ᱪᱟᱞᱟᱜ ᱠᱟᱱᱟ, ᱥᱟᱱᱛᱟᱲᱟᱜ ᱵᱮᱱᱟᱣ ᱛᱤ ᱛᱮ ᱞᱩᱜᱽᱲᱤ ᱛᱮᱢᱟ ᱵᱟᱝ ᱠᱟᱱᱟ, ᱛᱟᱦᱞᱮ ᱚᱱᱟ ᱫᱚ ᱩᱞᱚᱝᱜᱚ ᱠᱟᱛᱮ ᱪᱟᱞᱟᱜ ᱩᱪᱤᱛ ᱠᱟᱱᱟ, ᱤᱧ ᱫᱩᱧ ᱢᱮᱱᱟ᱾ ᱦᱳᱭ, ᱚᱱᱟᱜᱮ᱾ ᱦᱮᱸ, ᱟᱫᱚ ᱱᱚᱣᱟ ᱫᱚ ᱥᱟᱹᱨᱤ ᱫᱷᱚᱨᱚᱢ ᱢᱚᱛ ᱛᱮᱫᱚ ᱤᱧᱤᱧ ᱥᱟᱹᱨᱤ ᱫᱷᱚᱨᱚᱢ ᱠᱟᱱ ᱨᱮᱦᱚᱸ, ᱤᱧ ᱦᱚᱸ ᱚᱱᱟ ᱫᱚ ᱥᱟᱹᱨᱤ ᱫᱷᱚᱨᱚᱢ ᱞᱮᱠᱟ ᱫᱚ ᱚᱱᱟ ᱫᱚ ᱵᱟᱹᱧ ᱥᱟᱯᱳᱨᱴᱟ ᱡᱮ ᱩᱱᱤ ᱚᱱᱟᱭ ᱵᱚᱸᱜᱟ ᱠᱮᱫ ᱠᱷᱟᱱ ᱩᱱᱤ ᱫᱚᱭ ᱵᱟᱹᱲᱤᱡ ᱠᱮᱫᱟ᱾ ᱦᱮᱸ᱾ ᱦᱳᱭ᱾ ᱟᱨ ᱤᱧᱤᱧ ᱢᱮᱱᱟ, ᱟᱵᱚ ᱚᱱᱟ ᱯᱨᱚᱠᱨᱤᱛᱤᱠ ᱦᱚᱲ ᱠᱟᱱᱟ ᱵᱚ, ᱯᱨᱚᱠᱨᱤᱛᱤᱠ ᱵᱚ ᱵᱚᱸᱜᱟᱭᱟ ᱟᱵᱚ ᱫᱚ᱾ ᱦᱮᱸ, ᱮᱨᱯᱚᱨ ᱦᱟᱴᱟᱜ ᱦᱚᱸᱛᱚ ᱜᱚᱢᱠᱮ, ᱦᱟᱴᱟᱜ ᱦᱚᱸᱛᱚ ᱢᱟᱦᱞᱮᱭ ᱵᱮᱱᱟᱣᱟ, ᱥᱟᱱᱛᱟᱲ ᱛᱚ ᱵᱟᱭ ᱵᱮᱱᱟᱣᱟ᱾ ᱦᱳᱭ᱾ ᱩᱱᱟᱹᱜ ᱯᱮᱸᱫ ᱞᱮᱠᱷᱟᱡ ᱫᱚ ᱥᱟᱹᱨᱤ ᱫᱷᱚᱨᱚᱢ ᱫᱚ ᱵᱟᱝ ᱦᱩᱭᱩᱜᱼᱟ᱾ ᱤᱧᱟᱹᱜ ᱯᱮᱸᱫ ᱫᱚ ᱱᱚᱣᱟ ᱠᱚᱜᱮ ᱥᱟᱹᱨᱤ ᱫᱷᱚᱨᱚᱢ ᱫᱚ᱾ ᱟᱨ ᱪᱮᱞᱟᱝ ᱠᱚ ᱴᱩᱠᱩᱡ ᱠᱚᱦᱚᱸ ᱛᱚ ᱚᱱᱟ ᱱᱟᱣᱟ ᱴᱩᱠᱩᱡ, ᱱᱟᱣᱟ ᱪᱮᱞᱟᱝ᱾ ᱦᱮᱸ, ᱱᱟᱣᱟ ᱴᱩᱠᱩᱡ, ᱱᱟᱣᱟ ᱪᱮᱞᱟᱝ ᱮᱢ ᱚᱸᱰᱮᱢ ᱥᱚᱲᱮᱭᱮᱫᱟ, ᱚᱱᱟ ᱛᱚ ᱦᱟᱱᱮ ᱠᱩᱝᱠᱟᱹᱞᱮ ᱵᱮᱱᱟᱣ ᱠᱟᱫᱟ᱾ ᱦᱳᱭ᱾ ᱚᱱᱟ ᱢᱟ ᱟᱜᱮ ᱪᱷᱩᱣᱟᱹᱛ ᱠᱟᱫᱟᱭ ᱩᱱᱤ᱾ ᱦᱳᱭ, ᱦᱳᱭ᱾ ᱟᱪᱪᱷᱟ, ᱛᱩᱢᱫᱟᱹᱜ ᱴᱟᱢᱟᱠᱮᱢ ᱴᱷᱚᱠᱟᱣ ᱮᱫᱟ ᱮᱸᱜᱟᱛ, ᱚᱱᱟ ᱢᱟ ᱢᱩᱪᱤᱭ ᱵᱮᱱᱟᱣ ᱠᱟᱫᱟ, ᱥᱟᱱᱛᱟᱲ ᱢᱟ ᱵᱟᱢ ᱵᱮᱱᱟᱣ ᱠᱟᱫ᱾ ᱦᱳᱭ᱾ ᱱᱚᱜᱼᱚ ᱱᱚᱝᱠᱟ ᱠᱟᱛᱷᱟ᱾ ᱟᱹᱰᱤ ᱦᱚᱲ ᱠᱚ ᱢᱮᱱᱟ, ᱱᱚᱣᱟ ᱫᱚ ᱟᱵᱚᱣᱟᱜ ᱫᱚ ᱵᱟᱝ ᱚᱱᱟᱛᱮ ᱤᱧ ᱫᱩᱧ ᱢᱮᱱᱟ, ᱡᱚᱛᱚ ᱜᱮ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱠᱟᱱᱟ, ᱚᱠᱟ ᱦᱚᱸ ᱵᱟᱝ ᱮᱲᱮ ᱫᱷᱚᱨᱚᱢᱟ᱾ ᱦᱳᱭ, ᱦᱳᱭ᱾ ᱩᱱᱤ ᱴᱷᱤᱠ ᱜᱮᱭ ᱵᱚᱸᱜᱟ ᱵᱩᱨᱩ ᱠᱟᱫᱟ᱾ ᱴᱷᱤᱠ ᱵᱟᱝᱠᱷᱟᱱ ᱫᱚ ᱚᱱᱟ ᱜᱮ, ᱦᱳᱭ᱾ ᱦᱮᱸ᱾ ᱟᱫᱚ ᱱᱩᱠᱩ ᱫᱚ ᱮᱨᱯᱚᱨᱮ ᱟᱸᱡᱚᱢ ᱢᱮ, ᱤᱧ ᱦᱚᱸ ᱡᱮ ᱥᱟᱹᱨᱤ ᱫᱷᱚᱨᱚᱢ ᱠᱷᱟᱱ, ᱤᱧ ᱡᱮ ᱥᱟᱹᱨᱤ ᱫᱷᱚᱨᱚᱢ ᱨᱮᱱ ᱡᱚᱛᱚ ᱦᱚᱲ ᱠᱚ ᱠᱩᱥᱤᱭᱟᱹᱧᱟ, ᱵᱟᱠᱚ ᱠᱩᱥᱤᱭᱟᱹᱧᱟ᱾ ᱪᱮᱫᱟᱜ ᱚᱱᱟᱧ ᱞᱟᱹᱭᱟᱢ ᱠᱟᱱᱟ᱾ ᱤᱧ 2004 ᱥᱟᱞ ᱠᱷᱚᱱ ᱟᱱᱛᱚᱨᱡᱟᱛᱤᱠ ᱥᱟᱹᱨᱤ ᱫᱷᱚᱨᱚᱢ ᱜᱩᱨᱩ ᱪᱟᱸᱫᱚ ᱵᱚᱸᱜᱟ ᱩᱭᱦᱟᱹᱨ ᱢᱮᱞᱟᱧ ᱪᱷᱩᱴᱟᱹᱣ ᱮᱱᱟ᱾ ᱟᱞᱮ ᱟᱹᱛᱩ ᱨᱮᱱ ᱥᱟᱱᱛᱟᱲ, ᱦᱮᱸ, ᱢᱟᱱᱮ, ᱟᱞᱮ ᱟᱹᱛᱩ ᱨᱮ, ᱢᱟᱱᱮ, ᱤᱧᱟᱹᱜ ᱡᱟᱱᱟᱢ ᱟᱹᱛᱩ ᱫᱚ ᱯᱚᱯᱚ ᱨᱮ, ᱵᱩᱡᱽ ᱫᱟᱢ? ᱱᱩᱠᱩ ᱟᱞᱮ ᱨᱮᱱ ᱯᱚᱯᱚ ᱟᱹᱛᱩ ᱥᱟᱱᱛᱟᱲ, ᱤᱧ ᱞᱟᱹᱞᱟᱹᱭ ᱠᱟᱹᱱᱟᱹᱧ ᱱᱤᱛᱚᱜ᱾ ᱤᱧ, ᱢᱟᱱᱮ, ᱤᱧ ᱚᱱ ᱠᱮᱢᱮᱨᱟᱧ ᱞᱟᱹᱞᱟᱹᱭᱟ, ᱮᱵᱚᱝ ᱤᱧᱟᱹᱜ ᱰᱚᱠᱩᱢᱮᱱᱴᱥ ᱢᱮᱱᱟᱜᱼᱟ, ᱵᱩᱡᱽ ᱫᱟᱢ? ᱦᱮᱸ ᱥᱮ? ᱢᱟᱱᱮ, ᱱᱩᱠᱩ ᱱᱤᱡᱮᱥᱥᱚ, ᱟᱫᱚ ᱱᱤᱡᱮᱥᱥᱚ ᱵᱩᱫᱽᱫᱷᱤ ᱛᱮᱫᱚ ᱥᱟᱱᱛᱟᱲ ᱵᱟᱠᱚ ᱛᱟᱲᱟᱢᱟ᱾ ᱦᱳᱭ᱾ ᱥᱮ ᱤᱧ ᱫᱚ ᱥᱟᱭᱮᱱᱥ ᱛᱤᱧ ᱯᱟᱲᱦᱟᱣ ᱠᱟᱱ ᱛᱮ ᱥᱟᱭᱮᱱᱥ ᱞᱮᱠᱟᱧ ᱨᱚᱲᱟ, ᱥᱟᱭᱮᱱᱥ ᱚᱠᱚᱭᱟᱜ ᱦᱚᱸ ᱤᱧ ᱫᱚ ᱠᱟᱹᱴᱤᱡ ᱢᱮᱫ ᱛᱮᱫᱚ ᱵᱟᱹᱧ ᱧᱮᱞ ᱠᱟᱫᱟ᱾ ᱟᱫᱚ ᱚᱸᱰᱮ ᱡᱚᱠᱷᱚᱱ 2004 ᱥᱟᱞ ᱨᱮ 23 ᱯᱷᱮᱵᱽᱨᱩᱣᱟᱨᱤ ᱨᱮ ᱤᱧ ᱥᱟᱹᱨᱤ ᱫᱷᱚᱨᱚᱢ ᱢᱮᱞᱟ ᱠᱤᱫᱟᱹᱧ, ᱥᱟᱱᱛᱟᱲ ᱜᱮ ᱵᱟᱠᱚ ᱜᱚᱲᱚ ᱠᱟᱫᱤᱧᱟ, ᱥᱟᱹᱨᱤ ᱫᱷᱚᱨᱚᱢ ᱥᱟᱱᱛᱟᱲ ᱜᱮ, ᱱᱤᱛ ᱦᱚᱸ ᱥᱟᱹᱨᱤ ᱫᱷᱚᱨᱚᱢ ᱥᱟᱱᱛᱟᱲ ᱵᱟᱠᱚ ᱜᱚᱲᱚᱣᱟᱹᱧᱟ᱾ ᱟᱫᱚ ᱛᱟᱦᱞᱮ, ᱦᱮᱸ, ᱛᱟᱦᱞᱮ ᱱᱚᱛᱮ ᱫᱚᱠᱚ ᱢᱮᱱᱚᱜ ᱠᱟᱱᱟ ᱥᱟᱹᱨᱤ ᱫᱷᱚᱨᱚᱢ, ᱟᱫᱚ ᱪᱮᱫ ᱞᱮᱠᱟᱛᱮ ᱪᱚᱠᱚ ᱥᱟᱹᱨᱤ ᱫᱷᱚᱨᱚᱢᱚᱜ? ᱵᱩᱡᱽ ᱫᱟᱢ? ᱤᱧ ᱦᱚᱸ ᱵᱟᱹᱧ ᱵᱟᱲᱟᱭᱟ᱾ ᱦᱮᱸ ᱥᱮ? ᱮᱨᱯᱚᱨ ᱟᱸᱡᱚᱢ ᱢᱮ, 2006-7 ᱥᱟᱞ ᱨᱮ ᱥᱤᱞᱫᱟᱹ ᱠᱚᱞᱮᱡᱽ ᱨᱮ ᱤᱧ ᱚᱸᱰᱮ ᱥᱟᱹᱨᱤ ᱫᱷᱚᱨᱚᱢ ᱢᱮᱞᱟᱧ ᱮᱦᱚᱵ ᱠᱮᱫᱟ, ᱟᱱᱛᱚᱨᱡᱟᱛᱤᱠ ᱥᱟᱹᱨᱤ ᱫᱷᱚᱨᱚᱢ ᱪᱟᱸᱫᱚ ᱵᱚᱸᱜᱟ ᱩᱭᱦᱟᱹᱨ ᱢᱮᱞᱟ, ᱵᱩᱡᱽ ᱫᱟᱢ? ᱟᱫᱚ ᱛᱟᱦᱞᱮ ᱚᱸᱰᱮᱧ ᱢᱮᱞᱟ ᱠᱮᱫᱟ, ᱚᱱᱟ ᱠᱚᱨᱮ ᱦᱚᱸ ᱥᱟᱱᱟᱢ ᱢᱟᱹᱡᱷᱤ ᱯᱟᱨᱜᱟᱱᱟ ᱢᱚᱦᱚᱞ, ᱱᱩᱭ ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱ ᱥᱩᱯᱨᱤᱢᱳ, ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱴᱷᱮᱱ ᱠᱷᱚᱱ ᱥᱟᱱᱟᱢᱤᱧ ᱱᱮᱣᱛᱟ ᱟᱠᱟᱫ ᱠᱚᱣᱟ᱾ ᱟᱪᱪᱷᱟ, ᱱᱮᱣᱛᱟ ᱠᱟᱛᱮ ᱚᱱᱟ ᱛᱮ ᱤᱧ ᱥᱤᱞᱫᱟᱹ ᱠᱚᱞᱮᱡᱽ 11 ᱱᱟᱢᱵᱟᱨ ᱨᱩᱢ ᱫᱚ ᱵᱟᱨ ᱛᱟᱞᱟ ᱨᱮ ᱚᱸᱰᱮᱧ ᱢᱤᱴᱤᱝ ᱠᱮᱫᱟ, ᱫᱮᱱ ᱛᱟᱦᱚᱞᱮ ᱥᱟᱱᱛᱟᱲ ᱞᱮᱠᱟ ᱠᱟᱛᱮ ᱥᱟᱹᱨᱤ ᱵᱚᱱ ᱤᱭᱟᱹᱭᱟ᱾ ᱦᱮᱸ, ᱢᱮᱱᱫᱟ ᱤᱧ ᱟᱢ ᱡᱟᱦᱟᱸ ᱥᱟᱹᱨᱤ ᱥᱟᱹᱨᱤᱢ ᱠᱟᱹᱢᱤ ᱠᱟᱱᱟ, ᱚᱱᱟᱜᱮ ᱥᱟᱹᱨᱤ ᱫᱷᱚᱨᱚᱢ ᱱᱚᱝᱠᱟ᱾ ᱮᱨᱯᱚᱨ ᱚᱸᱰᱮᱧ ᱢᱮᱞᱟ ᱠᱮᱫᱟ, ᱚᱠᱚᱭ ᱦᱚᱸ ᱵᱟᱠᱚ ᱥᱩᱨᱩᱜᱼᱟ᱾ ᱟᱫᱚ ᱠᱚᱠᱚᱭ ᱤᱧ ᱪᱟᱞᱟᱣ ᱮᱱᱟ, ᱠᱚᱠᱚᱭ, ᱠᱩᱢᱵᱽᱲᱩ ᱫᱚ ᱵᱟᱝ, ᱵᱩᱡᱽ ᱫᱟᱢ? ᱟᱹᱛᱩ ᱟᱹᱛᱩ ᱫᱚᱢᱮᱧ ᱠᱚᱭᱚᱜ ᱵᱟᱲᱟ ᱠᱮᱫᱟ, ᱠᱤᱪᱷᱩ ᱫᱚᱠᱚ ᱥᱮᱴᱮᱨ ᱵᱟᱲᱟᱭᱮᱱᱟ, ᱰᱷᱮᱨ ᱜᱮ ᱵᱟᱠᱚ ᱥᱮᱴᱮᱨ ᱞᱮᱱᱟ᱾ ᱱᱤᱛᱚᱜ ᱫᱚ ᱤᱧ ᱴᱷᱮᱱ ᱫᱚ ᱵᱟᱠᱚ ᱥᱩᱨᱩᱜᱼᱟ ᱥᱟᱹᱨᱤ ᱫᱷᱚᱨᱚᱢ ᱥᱟᱱᱛᱟᱲ ᱦᱚᱸ᱾ ᱟᱫᱚ 2007-8 ᱥᱟᱞ ᱠᱷᱚᱱ ᱫᱚ ᱩᱱ ᱫᱚ ᱦᱟᱸᱜ ᱫᱚᱢᱮ ᱵᱩᱨᱩ ᱯᱟᱹᱴᱤᱭᱟᱜ ᱩᱯᱚᱫᱨᱚᱵ ᱮᱦᱚᱵ ᱮᱱᱟ, ᱵᱩᱡᱽ ᱫᱟᱢ? ᱟᱫᱚ, ᱦᱮᱸ, ᱟᱫᱚ ᱩᱯᱚᱫᱨᱚᱵ ᱮᱦᱚᱵ ᱮᱱ ᱠᱷᱟᱱ ᱫᱚ ᱥᱤᱞᱫᱟᱹ ᱠᱚᱞᱮᱡᱽ ᱨᱮᱜᱮ, ᱚᱸᱰᱮ ᱜᱮ ᱤᱧ ᱚᱱᱟ ᱥᱩᱨ ᱨᱮᱜᱮ, ᱟᱫᱚ ᱵᱟᱠᱚ ᱜᱚᱲᱚᱣᱟᱹᱧ ᱠᱟᱱ ᱠᱷᱟᱱ 2008 ᱥᱟᱞ, 9 ᱥᱟᱞ ᱠᱚᱨᱮ ᱠᱷᱚᱱ ᱫᱚ ᱤᱧ ᱨᱮᱱ ᱵᱟᱹᱵᱩᱣᱟᱜ ᱡᱟᱱᱟᱢ ᱢᱟᱦᱟ ᱞᱟᱥᱟᱲ ᱛᱮ ᱥᱟᱹᱨᱤ ᱫᱷᱚᱨᱚᱢᱤᱧ ᱫᱷᱩᱨᱟᱹᱣ ᱮᱱᱟ᱾ ᱠᱟᱨᱚᱱ ᱚᱸᱰᱮ ᱥᱤᱞᱫᱟᱹ ᱠᱚᱞᱮᱡᱽ ᱨᱮᱱ ᱠᱚᱲᱟ ᱠᱚ ᱟᱛᱮ 73 ᱡᱚᱱ ᱠᱚᱲᱟ ᱟᱛᱮ ᱱᱚᱣᱟ ᱥᱚᱝᱜᱚᱴᱷᱚᱱ ᱵᱮᱱᱟᱣ ᱠᱮᱫᱟ᱾ ᱩᱱᱠᱩ ᱦᱚᱸ ᱠᱤᱱᱛᱩ ᱥᱟᱹᱨᱤ ᱫᱷᱚᱨᱚᱢ ᱠᱚ ᱞᱟᱹᱭᱚᱜᱼᱟ, ᱟᱫᱚ ᱥᱟᱹᱨᱤ ᱫᱷᱚᱨᱚᱢ ᱠᱚ ᱪᱮᱫ ᱦᱚᱛᱮᱡ ᱛᱮ ᱚᱱᱟ ᱫᱚ ᱵᱟᱠᱚ ᱵᱩᱡᱟ, ᱟᱨ ᱠᱚ ᱥᱚᱝᱜᱚᱴᱷᱚᱱ ᱦᱚᱸ ᱵᱟᱠᱚ, ᱟᱫᱚ ᱡᱚᱠᱷᱚᱱ ᱵᱟᱠᱚ ᱜᱚᱲᱚᱣᱟᱹᱧ ᱠᱟᱱᱟ, ᱩᱱ ᱫᱚ ᱟᱫᱚ ᱤᱧ ᱨᱮᱱ ᱵᱟᱹᱵᱩᱣᱟᱜ ᱡᱟᱱᱟᱢ ᱢᱟᱦᱟ ᱞᱟᱥᱟᱲᱦᱮᱫ ᱛᱮ ᱥᱟᱹᱨᱤ ᱫᱷᱚᱨᱚᱢ ᱢᱮᱞᱟᱧ ᱫᱷᱩᱨᱟᱹᱣ ᱮᱱᱟ, ᱵᱩᱡᱽ ᱫᱟᱢ? ᱟᱫᱚ ᱤᱧ ᱨᱮᱱ ᱵᱟᱹᱵᱩ ᱡᱟᱱᱟᱢ ᱠᱟᱱᱟ 2008 ᱨᱮᱱᱟᱜ 25 ᱰᱤᱥᱮᱢᱵᱚᱨ ᱨᱮ᱾ ᱟᱫᱚ ᱛᱟᱦᱚᱞᱮ ᱤᱧ ᱫᱚᱢᱮ ᱠᱚ ᱟᱠᱨᱚᱢᱚᱱᱤᱧ ᱠᱟᱱ ᱛᱟᱦᱮᱱᱟ ᱡᱮ ᱱᱩᱭ ᱫᱚ ᱩᱞᱴᱟᱹ ᱯᱟᱞᱴᱟ ᱜᱮᱭᱟ᱾ ᱟᱫᱚ ᱤᱧ ᱡᱚᱠᱷᱚᱱ ᱠᱚ ᱥᱟᱵᱤᱧ ᱠᱟᱱᱟ, ᱩᱱ ᱫᱚᱧ ᱢᱮᱱᱫᱟ, "ᱤᱧ ᱨᱮᱱ ᱜᱤᱫᱽᱨᱟᱹ ᱡᱟᱱᱟᱢ ᱢᱟᱦᱟ ᱞᱟᱥᱟᱲ ᱛᱮᱧ ᱥᱟᱹᱨᱤ ᱫᱷᱚᱨᱚᱢ ᱠᱟᱱᱟ, ᱟᱢᱟᱜ ᱫᱚ ᱪᱮᱫ?" ᱦᱮᱸ, ᱟᱫᱚ ᱛᱟᱦᱚᱞᱮ ᱠᱷᱟᱱ ᱩᱱᱠᱩ ᱠᱚ ᱟᱫᱚ ᱠᱚ ᱢᱮᱱᱫᱟ, "ᱛᱟᱦᱚᱞᱮ ᱚᱱᱟ 25 ᱰᱤᱥᱮᱢᱵᱚᱨ ᱨᱮ", ᱟᱸᱡᱚᱢ ᱞᱮ, ᱟᱸᱡᱚᱢ ᱞᱮ ᱟᱨ ᱠᱟᱹᱴᱤᱡ ᱟᱸᱡᱚᱢ᱾ 25 ᱰᱤᱥᱮᱢᱵᱚᱨ ᱨᱮ ᱡᱟᱱᱟᱢ ᱢᱟᱦᱟ, ᱢᱮᱱᱫᱟ, "ᱱᱩᱭ ᱢᱟᱭ ᱡᱤᱥᱩ ᱠᱟᱱ", ᱢᱮᱱ ᱫᱟᱠᱚ᱾ "ᱱᱩᱭ ᱢᱟ ᱡᱤᱥᱩᱣᱟᱜ ᱢᱟᱱᱟ ᱡᱟᱱᱟᱢ ᱢᱟᱦᱟ᱾" ᱟᱫᱚ ᱢᱮᱱᱫᱟ, "ᱟᱢ ᱫᱚ ᱡᱤᱥᱩᱣᱟᱜ ᱪᱷᱩᱴᱤ ᱨᱮᱢ ᱩᱯᱚᱵᱷᱳᱜᱽ ᱫᱟ, ᱠᱮᱠ ᱠᱚᱢ ᱜᱮᱫ ᱮᱫᱟ, ᱟᱢ ᱦᱚᱲᱮᱢ ᱠᱷᱨᱤᱥᱪᱟᱱ ᱠᱟᱱᱟ ᱛᱚ?" ᱵᱩᱡᱽ ᱫᱟᱢ? ᱟᱫᱚ ᱡᱮ ᱤᱧ ᱥᱟᱹᱨᱤ ᱫᱷᱚᱨᱚᱢ ᱥᱟᱱᱛᱟᱲ ᱠᱷᱟᱡ ᱜᱮ ᱤᱧ ᱫᱚᱢᱮ ᱠᱚ ᱠᱩᱥᱤᱭᱟᱹᱧᱟ, ᱵᱟᱠᱚ ᱠᱩᱥᱤᱭᱟᱹᱧᱟ ᱤᱧ ᱦᱚᱸ᱾ ᱠᱟᱨᱚᱱ ᱦᱩᱭᱩᱜ ᱠᱟᱱᱟ, ᱱᱤᱭᱟᱹ ᱫᱚ ᱡᱩᱠᱛᱤᱵᱟᱫᱤ᱾ ᱤᱧ ᱫᱚ ᱡᱩᱠᱛᱤ ᱛᱮ ᱦᱤᱡᱩᱜ ᱢᱮ, ᱥᱟᱹᱨᱤ ᱥᱟᱨᱱᱟ ᱦᱚᱸᱢ ᱥᱟᱹᱨᱤ ᱠᱟᱱ ᱜᱮᱭᱟ, ᱵᱤᱫᱤᱱ ᱦᱚᱸᱢ ᱥᱟᱹᱨᱤ ᱠᱟᱱ ᱜᱮᱭᱟ, ᱟᱹᱫᱤᱵᱟᱹᱥᱤ ᱦᱚᱸᱢ ᱥᱟᱹᱨᱤ ᱠᱟᱱ ᱜᱮᱭᱟ, ᱥᱟᱹᱨᱤ ᱦᱚᱸᱢ ᱥᱟᱹᱨᱤ ᱠᱟᱱ ᱜᱮᱭᱟ, ᱦᱟᱺᱰᱤ ᱦᱚᱸᱢ ᱥᱟᱹᱨᱤ ᱠᱟᱱ ᱜᱮᱭᱟ, ᱡᱟᱴᱟ ᱦᱚᱸᱢ ᱥᱟᱹᱨᱤ, ᱡᱚᱛᱚ ᱜᱮ ᱥᱟᱹᱨᱤ ᱠᱟᱱᱟ ᱯᱮ, ᱚᱠᱚᱭ ᱦᱚᱸ ᱵᱟᱯᱮ ᱮᱲᱮ ᱠᱟᱱᱟ ᱯᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱡᱟᱦᱟᱸᱢ ᱞᱟᱹᱭ ᱠᱮᱫ ᱟᱯᱮᱭᱟᱜ ᱠᱟᱛᱷᱟᱧ ᱞᱟᱹᱭ ᱧᱚᱜ ᱜᱮᱭᱟ᱾ ᱦᱮᱸ᱾ ᱟᱯᱮ ᱡᱟᱦᱟᱸ ᱥᱟᱹᱨᱤ ᱫᱷᱚᱨᱚᱢ ᱵᱟᱞᱟ ᱛᱤᱱᱟᱹᱜ ᱜᱟᱱ ᱛᱚ ᱟᱹᱰᱤ ᱢᱮᱡᱤᱠ ᱵᱟᱞᱟ ᱦᱚᱲ ᱠᱟᱱᱟ ᱠᱚ, ᱦᱮᱸ ᱪᱮ? ᱦᱮᱸ, ᱟᱫᱚ ᱩᱱᱠᱩ ᱫᱚ ᱪᱟᱠᱷᱟ ᱥᱟᱹᱨᱤ ᱫᱷᱚᱨᱚᱢ ᱠᱟᱱᱟ ᱠᱚ᱾ ᱠᱤᱪᱷᱩ ᱟᱞᱮ ᱨᱮ ᱢᱮᱱᱟᱜ ᱠᱚᱣᱟ ᱪᱟᱠᱷᱟ ᱥᱟᱹᱨᱤ ᱫᱷᱚᱨᱚᱢ᱾ ᱟᱯᱮ ᱟᱸᱡᱚᱢ ᱯᱮ ᱧᱮᱞ, ᱛᱤᱱᱟᱹᱜ ᱜᱟᱱ ᱫᱚ ᱟᱹᱰᱤ ᱢᱮᱡᱤᱠ ᱦᱚᱲ ᱠᱟᱱᱟ ᱠᱚ, ᱩᱱᱠᱩ ᱫᱚ ᱥᱮᱫᱟᱭᱟᱜ ᱠᱚ ᱥᱟᱵ ᱫᱚᱦᱚ ᱠᱟᱜᱼᱟ᱾ ᱟᱨ ᱛᱤᱱᱟᱹᱜ ᱜᱟᱱ ᱫᱚ ᱟᱹᱰᱤ ᱵᱮᱥ ᱦᱚᱲ ᱠᱟᱱᱟ ᱠᱚ, ᱢᱟᱱᱮ ᱞᱚᱡᱤᱠ ᱠᱚ ᱪᱤᱱᱛᱟᱹᱭᱟ, ᱢᱟᱱᱮ ᱱᱤᱛᱚᱜ ᱡᱟᱦᱟᱸ ᱞᱮᱠᱟ ᱪᱟᱹᱞᱩᱜ ᱠᱟᱱᱟ ᱟᱨ ᱥᱟᱹᱨᱤᱭᱟᱜ ᱠᱚ ᱵᱤᱪᱟᱹᱨᱟ᱾